ᱡᱚᱦᱟᱨ, ᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ ᱡᱷᱟᱲᱠᱷᱚᱸᱰ ᱠᱷᱚᱱ᱾ ᱟᱨ ᱟᱯᱮ ᱠᱚ ᱥᱟᱱᱟᱢ ᱤᱧ ᱥᱟᱹᱜᱩᱱ ᱫᱟᱨᱟᱢᱮᱫ ᱵᱚᱱᱟ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱡᱟᱦᱟᱸ ᱵᱤᱥᱚᱭ ᱠᱟᱱᱟ, ᱱᱚᱣᱟ ᱫᱚ ᱟᱹᱰᱤ ᱜᱮ ᱱᱤᱛᱚᱜᱟᱜ ᱱᱚᱣᱟ ᱡᱮᱜᱮᱛ ᱡᱟᱠᱟᱛ ᱨᱮᱱᱟᱜ ᱥᱟᱱᱛᱟᱲ ᱥᱚᱢᱟᱡᱽ ᱨᱮᱱᱟᱜ ᱡᱮᱛᱮ ᱠᱷᱚᱱ ᱟᱹᱰᱤ ᱜᱚᱨᱚᱢ ᱜᱚᱨᱚᱢ ᱪᱮ ᱞᱚᱞᱚ ᱞᱚᱞᱚ ᱵᱤᱥᱚᱭ ᱠᱟᱱᱟ, ᱡᱟᱦᱟᱸ ᱟᱹᱰᱤ ᱤᱢᱯᱚᱨᱴᱮᱱᱴ ᱜᱮᱭᱟ᱾ ᱱᱚᱣᱟ ᱵᱤᱥᱚᱭ ᱨᱮ ᱪᱟᱨᱪᱟ ᱫᱚᱨᱠᱟᱨᱚᱜ ᱠᱟᱱᱟ ᱟᱨ ᱚᱱᱟ ᱨᱮ ᱥᱚᱞᱩᱥᱚᱱ ᱫᱚᱨᱠᱟᱨᱚᱜ ᱠᱟᱱᱟ᱾ ᱵᱤᱥᱚᱭ ᱫᱚ ᱦᱩᱭᱩᱜ ᱠᱟᱱᱟ ᱪᱷᱟᱹᱛᱤᱠ ᱨᱮ ᱡᱟᱶᱟᱭᱚᱜ ᱪᱮ ᱪᱷᱟᱹᱛᱤᱠ ᱵᱟᱹᱦᱩ ᱠᱚ ᱪᱮ ᱫᱤᱠᱩ ᱵᱟᱹᱦᱩ ᱠᱚ ᱚᱲᱟᱜ ᱛᱮ ᱟᱹᱜᱩ᱾ ᱱᱚᱣᱟ ᱟᱹᱰᱤ ᱠᱷᱟᱛᱨᱟ ᱡᱤᱱᱤᱥ ᱠᱟᱱᱟ᱾ ᱟᱨ ᱚᱱᱟ ᱥᱟᱶ ᱥᱟᱶᱛᱮ ᱯᱟᱹᱨᱤᱥ ᱯᱟᱹᱨᱤᱥ ᱵᱟᱯᱞᱟ, ᱱᱩᱠᱩ ᱯᱮᱭᱟ ᱡᱤᱱᱤᱥ᱾ ᱢᱤᱫᱴᱤᱡ 1 ᱱᱚᱢᱵᱚᱨ ᱨᱮ ᱡᱟᱦᱟᱸ ᱦᱤᱡᱩᱜ ᱠᱟᱱᱟ, ᱪᱷᱟᱹᱛᱤᱠ ᱨᱮ ᱠᱩᱲᱤ ᱠᱚ ᱡᱟᱶᱟᱭᱚᱜ᱾ 2 ᱱᱚᱢᱵᱚᱨ ᱨᱮ ᱦᱤᱡᱩᱜ ᱠᱟᱱᱟ, ᱪᱷᱟᱹᱛᱤᱠ ᱠᱩᱲᱤ ᱠᱚ ᱟᱵᱚ ᱥᱟᱶᱛᱟ ᱨᱮᱱ ᱠᱚᱲᱟ ᱠᱚ ᱵᱟᱯᱞᱟ᱾ ᱟᱨ 3 ᱱᱚᱢᱵᱚᱨ ᱨᱮ ᱦᱩᱭᱩᱜ ᱠᱟᱱᱟ, ᱯᱟᱹᱨᱤᱥ ᱯᱟᱹᱨᱤᱥ ᱵᱟᱯᱞᱟ᱾ ᱱᱚᱣᱟ ᱟᱹᱰᱤ ᱢᱟᱨᱟᱝ ᱟᱨ ᱟᱹᱰᱤ ᱟᱵᱚ ᱡᱮᱜᱮᱛ ᱡᱟᱠᱟᱛ ᱨᱮ ᱥᱟᱱᱛᱟᱲ ᱥᱚᱢᱟᱡᱽ ᱨᱮᱱᱟᱜ ᱡᱮᱛᱮ ᱠᱷᱚᱱ ᱢᱟᱨᱟᱝ ᱵᱤᱥᱚᱭ ᱠᱟᱱᱟ᱾ ᱟᱨ ᱱᱚᱣᱟ ᱵᱤᱥᱚᱭ ᱟᱹᱰᱤ ᱜᱮ ᱠᱷᱟᱨᱟᱯᱟ, ᱟᱨ ᱡᱟᱦᱟᱸᱛᱮ ᱟᱵᱚ ᱥᱟᱱᱛᱟᱲ ᱥᱚᱢᱟᱡᱽ ᱪᱮ ᱠᱷᱮᱨᱣᱟᱲ ᱠᱚᱣᱟᱜ ᱡᱟᱦᱟᱸ ᱢᱤᱫ ᱡᱷᱩᱢᱞᱟᱹᱜ ᱢᱮᱱᱟᱜᱼᱟ, ᱱᱚᱣᱟ ᱦᱤᱨᱤᱡ ᱯᱟᱹᱥᱤᱨᱮᱜᱼᱟ᱾ ᱟᱫᱚ ᱱᱚᱣᱟ ᱨᱮᱱᱟᱝ ᱥᱚᱞᱩᱥᱚᱱ ᱤᱫᱤ ᱠᱟᱛᱮᱫ ᱜᱮᱵᱚᱱ ᱜᱟᱞᱢᱟᱨᱟᱜᱼᱟ᱾ ᱪᱮᱫ ᱠᱟᱱᱟ ᱥᱚᱞᱩᱥᱚᱱ? ᱪᱮᱫ ᱞᱮᱠᱟᱛᱮ ᱱᱚᱣᱟ ᱡᱤᱱᱤᱥ ᱵᱚᱱ ᱪᱟᱵᱟᱭᱟ? ᱪᱮᱫ ᱞᱮᱠᱟᱛᱮ ᱱᱚᱣᱟ ᱡᱤᱱᱤᱥ ᱠᱷᱚᱱ ᱟᱵᱚᱨᱮᱱ ᱦᱚᱲ ᱠᱚ ᱪᱮ ᱟᱵᱚᱨᱮᱱ ᱦᱚᱯᱚᱱ ᱠᱚ ᱪᱮ ᱟᱵᱚᱨᱮᱱ ᱦᱚᱱ ᱜᱟᱸᱰᱟ ᱠᱚᱵᱚᱱ ᱵᱟᱧᱪᱟᱣ ᱠᱚᱣᱟ? ᱱᱚᱣᱟ ᱡᱮᱜᱮᱛ ᱡᱟᱠᱟᱛ ᱨᱮ ᱢᱟᱱᱣᱟ ᱠᱚ ᱛᱟᱞᱟᱨᱮ ᱟᱹᱰᱤ ᱜᱮ ᱦᱤᱨᱤᱡ ᱯᱟᱹᱥᱤᱨ ᱪᱮ ᱥᱟᱶᱛᱟ ᱥᱚᱢᱟᱡᱽ ᱡᱟᱦᱟᱸ ᱵᱮᱱᱟᱣ ᱟᱠᱟᱱ, ᱱᱚᱣᱟ ᱨᱮᱱᱟᱜ ᱢᱟᱹᱱ ᱢᱩᱨᱟᱹᱫ ᱢᱟᱱᱟᱣ ᱵᱟᱛᱟᱣ ᱛᱮᱦᱮᱧ ᱨᱤᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱟᱝ ᱠᱚ ᱫᱚᱦᱚ ᱫᱟᱲᱮᱭᱟᱜ ᱠᱟᱱᱟ᱾ ᱪᱮᱫᱟᱜ ᱠᱤ ᱩᱱᱠᱩ ᱦᱚᱸ ᱱᱚᱣᱟ ᱡᱤᱱᱤᱥ ᱵᱟᱠᱚ ᱵᱟᱰᱟᱭᱟ, ᱥᱟᱶᱛᱟ ᱪᱮᱫ ᱠᱟᱱᱟ, ᱱᱚᱣᱟ ᱥᱟᱶᱛᱟ ᱨᱮ ᱢᱟᱱᱣᱟ ᱠᱚ ᱪᱤᱞᱤ ᱠᱟᱱᱟ ᱠᱚ, ᱢᱟᱱᱣᱟ ᱠᱚᱣᱟᱜ ᱡᱟᱦᱟᱸ ᱡᱟᱹᱛᱤ ᱠᱟᱱᱟ ᱪᱮ ᱡᱟᱦᱟᱸ ᱥᱚᱢᱟᱡᱽ ᱵᱮᱱᱟᱣ ᱟᱠᱟᱱ, ᱱᱚᱣᱟ ᱵᱟᱨᱮᱛᱮ ᱵᱟᱠᱚ ᱵᱟᱰᱟᱭᱟ᱾ ᱚᱱᱟ ᱠᱷᱟᱹᱛᱤᱨ ᱛᱮ ᱩᱱᱠᱩ ᱟᱹᱰᱤ ᱜᱟᱱ ᱚᱱᱠᱟᱱ ᱠᱚ ᱵᱷᱩᱞ ᱚᱵᱷᱩᱞᱮᱜᱼᱟ, ᱫᱩᱞᱟᱹᱲ ᱨᱮᱱᱟᱝ ᱢᱟᱭᱟ ᱡᱷᱟᱹᱞᱤ ᱛᱮᱠᱚ ᱛᱚᱯᱚᱞᱚᱜ ᱠᱟᱱᱟ ᱟᱨ ᱱᱚᱝᱠᱟ ᱠᱚ ᱟᱸᱫᱷᱟᱜ ᱠᱟᱱᱟ, ᱢᱮᱫ ᱠᱚ ᱛᱚᱯᱚᱞ ᱢᱤᱫ ᱠᱚᱜ ᱠᱟᱱᱟ ᱠᱤ ᱵᱟᱹᱠᱤ ᱥᱚᱝᱥᱟᱨ ᱨᱮ ᱪᱤᱞᱤ ᱢᱮᱱᱟᱜ ᱠᱚᱣᱟ, ᱵᱟᱹᱱᱩᱜ ᱠᱚᱣᱟ, ᱪᱮᱫ ᱥᱟᱶᱛᱟ ᱠᱟᱱᱟ, ᱪᱮᱫ ᱥᱚᱢᱟᱡᱽ ᱠᱟᱱᱟ, ᱟᱹᱰᱤ ᱛᱚᱯᱷᱟᱛ ᱜᱮ᱾ ᱟᱨᱦᱚᱸ ᱱᱚᱰᱮ ᱵᱷᱟᱨᱚᱛᱤᱭᱚ ᱥᱚᱝᱵᱤᱫᱷᱟᱱ ᱡᱟᱦᱟᱸᱭ ᱢᱮᱱᱮᱜᱼᱟ, ᱡᱟᱦᱟᱸ ᱟᱵᱚ ᱨᱟᱭᱤᱴᱥ ᱮ ᱮᱢ ᱟᱠᱟᱫ ᱵᱚᱱᱟ, ᱡᱟᱦᱟᱸ ᱟᱵᱚ ᱚᱫᱷᱤᱠᱟᱨ ᱮ ᱮᱢ ᱟᱠᱟᱫ ᱵᱚᱱᱟ, ᱱᱩᱠᱩ ᱚᱱᱟ ᱥᱟᱶ ᱦᱚᱸᱠᱚ ᱛᱩᱞᱱᱟᱭᱮᱜᱼᱟ᱾ ᱢᱟᱱᱣᱤᱭᱚ ᱚᱫᱷᱤᱠᱟᱨ ᱡᱟᱦᱟᱸ ᱢᱮᱱᱟᱜᱼᱟ, ᱢᱳᱣᱞᱤᱠ ᱚᱫᱷᱤᱠᱟᱨ ᱡᱟᱦᱟᱸ ᱢᱮᱱᱟᱜᱼᱟ, ᱡᱟᱦᱟᱸᱭ ᱥᱟᱶ ᱜᱮᱢ ᱨᱚᱲ ᱫᱟᱲᱮᱭᱟᱜᱼᱟ, ᱡᱟᱦᱟᱸᱭ ᱥᱟᱶ ᱜᱮᱢ ᱜᱟᱞᱢᱟᱨᱟᱣ ᱫᱟᱲᱮᱭᱟᱜᱼᱟ, 18 ᱥᱟᱞᱮᱢ ᱦᱩᱭᱮᱱ ᱠᱷᱟᱱ ᱡᱟᱦᱟᱸᱭ ᱥᱟᱶ ᱜᱮ ᱟᱢᱟᱜ ᱰᱤᱥᱤᱡᱮᱱ ᱮᱢ ᱮᱢ ᱫᱟᱲᱮᱭᱟᱜᱼᱟ, ᱵᱟᱯᱞᱟ ᱫᱟᱲᱮᱭᱟᱜᱼᱟᱢ᱾ ᱢᱮᱱᱠᱷᱟᱱ ᱱᱚᱝᱠᱟ ᱛᱮᱫᱚ ᱥᱚᱢᱟᱡᱽ ᱥᱟᱶᱛᱟ ᱵᱟᱝ ᱵᱟᱧᱪᱟᱜᱼᱟ ᱛᱚ᱾ ᱟᱹᱰᱤᱜᱟᱱ ᱡᱤᱱᱤᱥ ᱥᱚᱝᱵᱤᱫᱷᱟᱱ ᱨᱮ ᱢᱮᱱᱟᱜ ᱜᱮᱭᱟ᱾ ᱚᱱᱟ ᱵᱮᱥ ᱵᱮᱥ ᱡᱤᱱᱤᱥ ᱠᱚᱣᱟᱜ ᱢᱟᱝ ᱫᱚᱦᱚ ᱫᱚᱨᱠᱟᱨ ᱠᱟᱱᱟ᱾ ᱡᱟᱦᱟᱸ ᱞᱮᱠᱟ ᱯᱟᱸᱪᱣᱤ ᱚᱱᱩᱥᱩᱪᱤ ᱨᱮᱱᱟᱝ ᱢᱟᱝ ᱫᱚᱦᱚ ᱫᱚᱨᱠᱟᱨᱚᱜ ᱠᱟᱱᱟ, TSP plan ᱨᱮᱱᱟᱝ ᱪᱮᱫ ᱠᱚ ᱦᱩᱭᱩᱜ ᱠᱟᱱᱟ, ᱚᱱᱟ ᱢᱟᱝ ᱫᱚᱦᱚ ᱫᱚᱨᱠᱟᱨᱚᱜ ᱠᱟᱱᱟ, ᱴᱨᱟᱭᱵᱟᱞ ᱮᱰᱵᱟᱭᱡᱟᱨᱤ ᱨᱮᱱᱟᱝ ᱢᱟᱝ ᱫᱚᱨᱠᱟᱨᱚᱜ ᱠᱟᱱᱟ, ᱴᱨᱟᱭᱵᱟᱞ ᱢᱤᱱᱤᱥᱴᱨᱤ ᱨᱮᱱᱟᱝ ᱢᱟᱝ ᱨᱮ ᱪᱮᱫ ᱪᱮᱫ ᱠᱟᱹᱢᱤ ᱦᱩᱭᱩᱜ ᱠᱟᱱᱟ, ᱟᱵᱚᱨᱮᱱ ᱥᱚᱢᱟᱡᱽ ᱥᱟᱶᱛᱟ ᱨᱮᱱ ᱦᱚᱲ ᱠᱚ ᱚᱠᱟ ᱞᱮᱠᱟ ᱠᱚ ᱠᱟᱹᱢᱤᱭᱟ, ᱥᱚᱝᱵᱤᱫᱷᱟᱱ ᱨᱮᱱᱟᱝ ᱟᱨᱦᱚᱸ ᱟᱭᱢᱟ ᱡᱤᱱᱤᱥ ᱢᱮᱱᱟᱜᱼᱟ, ᱡᱟᱦᱟᱸ ᱡᱤᱱᱤᱥ ᱨᱮᱱᱟᱜ ᱡᱮᱛᱮ ᱠᱷᱚᱱ ᱡᱟᱹᱥᱛᱤ ᱢᱟᱝ ᱫᱚᱨᱠᱟᱨᱚᱜ ᱠᱟᱱᱟ᱾ ᱢᱮᱱᱠᱷᱟᱱ ᱚᱱᱟ ᱠᱚ ᱵᱟᱹᱜᱤ ᱠᱟᱛᱮ ᱱᱮᱛᱟᱨ ᱟᱵᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱪᱮᱫ ᱠᱚ ᱩᱭᱦᱟᱹᱨᱮᱜᱼᱟ, ᱵᱟᱝᱜᱮ ᱤᱧ ᱫᱚ ᱪᱷᱟᱹᱛᱤᱠ ᱵᱟᱹᱦᱩ, ᱪᱮ ᱟᱹᱞᱤᱧᱟᱜ ᱯᱮᱭᱟᱨ ᱠᱟᱱᱟ, ᱟᱹᱰᱤ ᱰᱷᱮᱨ ᱦᱟᱱᱟ ᱱᱚᱣᱟ ᱨᱮᱠᱚ ᱩᱞᱡᱷᱟᱹᱜ ᱠᱟᱱᱟ, ᱵᱟᱠᱚ ᱴᱷᱤᱠᱟᱹ ᱫᱟᱲᱮᱭᱟᱜ ᱠᱟᱱᱟ, ᱯᱟᱹᱨᱤᱥ ᱯᱟᱹᱨᱤᱥ ᱵᱟᱯᱞᱟ ᱦᱩᱭᱩᱜ ᱠᱟᱱᱟ᱾ ᱠᱷᱟᱱ ᱱᱚᱜᱼᱚ ᱱᱚᱣᱟ ᱠᱚ ᱟᱹᱰᱤ ᱢᱟᱨᱟᱝ ᱥᱚᱢᱟᱡᱽ ᱨᱮ, ᱪᱮᱫᱟᱜ ᱠᱤ ᱱᱚᱣᱟ ᱫᱚ ᱟᱹᱰᱤ ᱠᱚᱢ ᱥᱚᱢᱚᱭ ᱨᱮᱱᱟᱝ ᱠᱟᱱᱟ, ᱟᱹᱰᱤ ᱥᱤᱢᱤᱛ ᱥᱚᱢᱚᱭ ᱨᱮᱱᱟᱝ ᱠᱟᱱᱟ᱾ ᱥᱟᱹᱜᱟᱹᱭ ᱢᱩᱪᱟᱹᱫᱚᱜᱼᱟ, ᱡᱩᱫᱤ ᱥᱟᱹᱜᱟᱹᱭ ᱢᱩᱪᱟᱹᱫᱚᱜᱼᱟ, ᱮᱱᱠᱷᱟᱱ ᱢᱟᱱᱣᱟ ᱠᱚ ᱢᱩᱪᱟᱹᱫᱚᱜᱼᱟ᱾ ᱡᱟᱦᱟᱸ ᱛᱤᱱᱟᱹᱝ ᱥᱟᱹᱜᱟᱹᱭ ᱥᱟᱺᱜᱤᱧᱚᱜᱼᱟ, ᱩᱱᱟᱹᱜ ᱢᱟᱱᱣᱟ ᱠᱚ ᱥᱟᱸᱜᱮᱜᱼᱟ, ᱩᱱᱟᱹᱜ ᱢᱟᱱᱣᱟ ᱠᱚ ᱜᱟᱫᱮᱞᱚᱜᱼᱟ, ᱩᱱᱟᱹᱜ ᱯᱟᱥᱱᱟᱣ ᱟᱠᱚ, ᱩᱱᱟᱹᱜ ᱪᱮᱦᱨᱟ ᱛᱮᱠᱚ ᱛᱟᱦᱮᱱᱟ᱾ ᱡᱩᱫᱤ ᱥᱟᱹᱜᱟᱹᱭ ᱜᱟᱹᱰᱤᱡᱚᱜᱼᱟ, ᱥᱟᱹᱜᱟᱹᱭ ᱢᱩᱪᱟᱹᱫᱚᱜᱼᱟ, ᱮᱱᱠᱷᱟᱱ ᱢᱟᱱᱣᱟ ᱡᱤᱵᱚᱱ ᱦᱚᱸ ᱵᱟᱹᱭ ᱵᱟᱹᱭ ᱛᱮ ᱢᱩᱪᱟᱹᱫᱚᱜᱼᱟ᱾ ᱡᱟᱦᱟᱸ ᱞᱮᱠᱟ ᱞᱤᱧ ᱢᱮᱱᱟ, ᱡᱩᱫᱤ ᱪᱷᱟᱹᱛᱤᱠ ᱨᱮ, ᱮᱦᱚᱵ ᱱᱚᱢᱵᱚᱨᱟᱜ ᱯᱚᱭᱮᱱᱴ ᱨᱮ, ᱪᱷᱟᱹᱛᱤᱠ ᱨᱮ ᱠᱩᱲᱤ ᱜᱤᱫᱽᱨᱟᱹ ᱡᱩᱫᱤ ᱵᱟᱦᱨᱮ ᱚᱰᱚᱠ ᱮᱱᱟᱭ, ᱮᱱᱠᱷᱟᱱ ᱪᱮᱫ ᱪᱤᱠᱟᱹᱜᱼᱟ? ᱪᱷᱟᱹᱛᱤᱠ ᱨᱮ ᱡᱩᱫᱤ ᱠᱩᱲᱤ ᱜᱤᱫᱽᱨᱟᱹ ᱵᱟᱦᱨᱮ ᱚᱰᱚᱠ ᱮᱱᱟᱭ, ᱮᱱᱠᱷᱟᱱ ᱩᱱᱤᱭᱟᱜ ᱯᱟᱸᱡᱟ ᱴᱮᱠᱷᱟᱣ ᱥᱚᱢᱟᱡᱽ ᱨᱮᱱ ᱵᱟᱠᱚ ᱮᱠᱥᱮᱯᱴᱟ᱾ ᱪᱮ ᱵᱟᱠᱷᱟᱱ ᱱᱤᱛᱚᱜ ᱫᱚᱠᱚ ᱮᱠᱥᱮᱯᱴ ᱦᱟᱛᱟᱲ ᱠᱟᱜᱼᱟ, ᱪᱚᱞᱚ ᱵᱚᱱ ᱮᱠᱥᱮᱯᱴ ᱟᱠᱟᱜᱼᱟ᱾ ᱩᱱᱤᱭᱟᱜ ᱡᱟᱦᱟᱸ ᱜᱮ ᱡᱤᱱᱛᱟᱹ ᱵᱷᱟᱸᱰᱟᱱ ᱵᱚᱱ ᱢᱮᱛᱟᱜᱟᱜ ᱠᱟᱱᱟ, ᱪᱮ ᱩᱱᱤᱭᱟᱜ ᱚᱱᱟ ᱠᱚ ᱡᱚᱢᱮᱜᱼᱟ ᱠᱚ, ᱩᱱᱤ ᱧᱩᱛᱩᱢ ᱛᱮ ᱦᱟᱺᱰᱤ ᱪᱟᱣᱞᱮ ᱠᱚ ᱮᱢᱮᱫ, ᱪᱮ ᱟᱨᱦᱚᱸ ᱟᱹᱰᱤ ᱵᱮᱥ ᱵᱮᱥ ᱡᱤᱱᱤᱥ, ᱡᱟᱦᱟᱸ ᱥᱟᱶᱛᱟ ᱨᱮᱱᱟᱜ ᱡᱤᱱᱤᱥ ᱠᱟᱱᱟ, ᱮᱢ ᱚᱰᱚᱠᱮ ᱠᱟᱱᱟ ᱠᱚ, ᱴᱷᱤᱠ ᱜᱮᱭᱟ, ᱱᱚᱣᱟ ᱠᱚ᱾ ᱮᱱᱠᱷᱟᱱ ᱩᱱᱤ ᱪᱤᱠᱟᱹᱭᱮᱱᱟ? ᱮᱱᱠᱷᱟᱱ ᱩᱱᱤ ᱥᱟᱱᱛᱟᱲ ᱥᱚᱢᱟᱡᱽ ᱨᱮᱱ ᱵᱟᱹᱠᱤ ᱦᱚᱲ ᱠᱚ ᱥᱟᱶ ᱥᱟᱹᱜᱟᱹᱭ ᱛᱟᱭ ᱪᱟᱵᱟᱭᱮᱱᱟ᱾ ᱢᱟᱢᱚ, ᱠᱟᱠᱟ, ᱠᱟᱹᱠᱤ, ᱵᱤᱴᱤ, ᱡᱷᱤ, ᱫᱟᱹᱭ, ᱛᱮᱧᱟᱝ, ᱢᱟᱨᱟᱝ ᱟᱭᱳ, ᱢᱟᱨᱟᱝ ᱵᱟᱵᱟ, ᱵᱟᱹᱵᱩ, ᱵᱮᱴᱟ᱾ ᱮᱱᱠᱷᱟᱱ ᱩᱱᱤ ᱪᱤᱠᱟᱹᱭᱮᱱᱟ? ᱮᱴᱟᱜ ᱨᱮ ᱪᱟᱞᱟᱣᱮᱱ ᱠᱷᱟᱱᱮ, ᱩᱱᱤᱭᱟᱜ ᱫᱚ ᱚᱱᱟ ᱦᱤᱥᱟᱹᱵ ᱛᱮ ᱥᱟᱹᱜᱟᱹᱭ ᱛᱟᱭ ᱮᱦᱚᱵ ᱮᱱᱟ᱾ ᱮᱱᱠᱷᱟᱱ ᱩᱱᱤ ᱫᱚ ᱟᱵᱚᱣᱟᱜ ᱥᱟᱶᱛᱟ ᱠᱷᱚᱱᱮ ᱵᱟᱦᱨᱮᱭᱮᱱᱟ᱾ ᱮᱱᱠᱷᱟᱱ ᱚᱱᱟ ᱟᱵᱚᱣᱟᱜ ᱥᱟᱶᱛᱟ ᱫᱚ ᱵᱟᱭ ᱵᱚᱠᱚᱞ ᱵᱚᱰᱮ ᱞᱮᱱᱟ᱾ ᱟᱹᱰᱤ ᱦᱚᱲ ᱠᱚ ᱢᱮᱱᱟ ᱥᱮ, "ᱪᱷᱟᱹᱛᱤᱠ ᱨᱤᱧ ᱡᱟᱶᱟᱭᱮᱱ ᱠᱷᱟᱱ ᱤᱧ ᱵᱚᱠᱚᱞ ᱵᱚᱰᱮ ᱠᱮᱫᱼᱟ", ᱵᱟᱝ᱾ ᱮᱱᱠᱷᱟᱱ ᱟᱢ ᱢᱟ ᱥᱟᱶᱛᱟ ᱠᱷᱚᱱᱮᱢ ᱥᱟᱦᱟ ᱜᱤᱰᱤᱭᱮᱱᱟ᱾ ᱥᱟᱶᱛᱟ ᱨᱮᱱᱟᱝ ᱠᱟᱹᱡ ᱪᱩᱞᱩᱝ ᱟᱸᱥ ᱠᱷᱟᱴᱟᱣ ᱮᱱᱟ᱾ ᱢᱚᱛᱞᱚᱵ, ᱟᱭᱳᱼᱵᱟᱵᱟ ᱩᱱᱟᱹᱜ ᱢᱤᱫ ᱱᱚᱣᱟ ᱥᱟᱶᱛᱟ ᱨᱮᱠᱚ ᱦᱟᱨᱟ ᱵᱩᱨᱩ ᱞᱮᱫ ᱢᱮᱭᱟ ᱠᱚ, ᱮᱱᱠᱷᱟᱱ ᱩᱭᱦᱟᱹᱨ ᱫᱟ ᱱᱚᱣᱟ ᱥᱟᱶᱛᱟ ᱨᱮᱢ ᱛᱟᱦᱮᱸ ᱠᱚᱜ ᱠᱷᱟᱱ ᱦᱩᱱᱟᱹᱝ ᱟᱢᱟᱜ ᱢᱤᱫᱴᱤᱡ ᱳᱡᱚᱱ ᱛᱟᱦᱮᱱᱟ, ᱟᱢᱟᱜ ᱢᱤᱫᱴᱤᱡ ᱫᱟᱹᱭᱠᱟᱹ ᱛᱟᱦᱮᱱᱟ, ᱟᱢᱟᱜ ᱢᱤᱫᱴᱤᱡ ᱦᱚᱨᱮᱢ ᱫᱮᱠᱷᱟᱣᱟᱫ ᱠᱚᱣᱟ ᱦᱩᱱᱟᱹᱝ ᱥᱟᱶᱛᱟ ᱨᱮᱱ᱾ ᱮᱱᱠᱷᱟᱱ ᱚᱱᱟ ᱦᱚᱨ ᱪᱤᱠᱟᱹᱭᱮᱱᱟ? ᱚᱱᱟ ᱮᱴᱟᱜ ᱦᱚᱲ ᱴᱷᱮᱱ ᱪᱟᱞᱟᱣ ᱮᱱᱟ, ᱢᱟᱱᱮ ᱟᱢ ᱫᱚ ᱯᱩᱨᱟᱹ ᱜᱮᱢ ᱵᱟᱦᱨᱮᱭᱮᱱᱟ, ᱵᱷᱮᱜᱮᱫ ᱮᱱᱟ᱾ ᱮᱱᱠᱷᱟᱱ ᱟᱢᱟᱜ ᱡᱟᱦᱟᱸ ᱠᱟᱹᱢᱤ ᱠᱟᱱᱟ, ᱱᱚᱣᱟ ᱦᱤᱡᱩᱜ ᱠᱟᱱ ᱫᱤᱱ ᱥᱚᱢᱟᱡᱽ ᱨᱮ ᱡᱟᱹᱨᱩᱨᱟᱛ ᱩᱱᱟᱹᱜ ᱵᱟᱹᱱᱩᱜ ᱟᱹᱱᱤᱡ ᱠᱤ ᱟᱢᱟᱜ ᱜᱮ ᱠᱟᱹᱢᱤ ᱦᱩᱭᱩᱜᱼᱟ, ᱢᱮᱱᱠᱷᱟᱱ ᱟᱹᱰᱤ ᱢᱟᱨᱟᱝ ᱦᱚᱲ ᱫᱚ ᱚᱠᱚᱭ ᱦᱚᱸ ᱵᱚᱱ ᱵᱟᱝ ᱠᱟᱱᱟ, ᱮᱱᱠᱷᱟᱱ ᱚᱱᱟ ᱨᱮᱱᱟᱜ ᱠᱟᱹᱢᱤ ᱫᱚ ᱵᱟᱝ ᱦᱩᱭᱩᱜᱼᱟ᱾ ᱞᱮᱠᱤᱱ ᱢᱮᱱ ᱟᱨᱦᱚᱸ ᱱᱚᱣᱟ ᱯᱚᱭᱮᱱᱴ ᱪᱮᱫ ᱠᱟᱱᱟ, ᱤᱥᱠᱮ ᱵᱟᱫ ᱩᱱᱤ ᱠᱩᱲᱤ ᱡᱩᱫᱤ ᱡᱟᱶᱟᱭᱮᱱᱟᱭ, ᱮᱱᱠᱷᱟᱱ ᱚᱸᱰᱮ ᱠᱷᱚᱱ ᱡᱮᱛᱮ ᱥᱟᱹᱜᱟᱹᱭ ᱢᱩᱪᱟᱹᱫ ᱮᱱᱟ᱾ ᱠᱚᱲᱟ ᱯᱟᱥᱴᱟ ᱨᱮᱱᱟᱜ ᱠᱚᱲᱟ ᱯᱟᱥᱴᱟ ᱨᱮᱜᱮ ᱛᱟᱦᱮᱸᱭᱮᱱᱟ, ᱠᱩᱲᱤ ᱯᱟᱥᱴᱟ ᱨᱮᱱᱟᱜ ᱠᱩᱲᱤ ᱯᱟᱥᱴᱟ ᱨᱮᱜᱮ ᱛᱟᱦᱮᱸᱭᱮᱱᱟ, ᱵᱟᱱᱟᱨ ᱠᱤᱱ ᱟᱯᱟᱱ ᱟᱹᱯᱤᱱᱟ᱾ ᱞᱮᱠᱤᱱ ᱩᱱᱤ ᱠᱩᱲᱤ ᱡᱩᱫᱤ ᱥᱟᱶᱛᱟ ᱛᱟᱞᱟ ᱨᱮᱜᱮ ᱟᱨᱦᱚᱸ, ᱢᱟᱱᱮ, ᱟᱵᱚ ᱥᱚᱢᱟᱡᱽ ᱛᱟᱞᱟ ᱨᱮᱜᱮ ᱵᱟᱯᱞᱟ ᱠᱚᱜᱼᱟᱭ, ᱢᱟᱱᱮ ᱴᱩᱰᱩ ᱠᱩᱲᱤ ᱠᱟᱱᱟᱭ, ᱢᱩᱨᱢᱩ ᱠᱩᱲᱤ ᱨᱮ ᱵᱟᱯᱞᱟᱭᱮᱱᱟᱭ, ᱢᱩᱨᱢᱩ ᱠᱩᱲᱤ ᱠᱟᱱᱟᱭ, ᱦᱟᱸᱥᱫᱟᱜ ᱠᱩᱲᱤ ᱨᱮ ᱵᱟᱯᱞᱟᱭᱮᱱᱟᱭ, ᱮᱱᱠᱷᱟᱱ ᱱᱚᱰᱮ ᱡᱩᱫᱤ ᱵᱟᱯᱞᱟ ᱠᱚᱜᱼᱟᱭ, ᱮᱱᱠᱷᱟᱱ ᱱᱚᱣᱟ ᱨᱮᱱᱟᱜ ᱯᱷᱟᱭᱫᱟ ᱪᱮᱫ ᱠᱟᱱᱟ? ᱱᱚᱰᱮᱱᱟᱜ ᱥᱟᱹᱜᱟᱹᱭ ᱧᱮᱞ ᱢᱟ ᱛᱤᱱᱟᱹᱜ ᱰᱷᱮᱨ᱾ ᱟᱹᱠᱤᱱ ᱢᱟᱹᱠᱤᱱ ᱡᱚᱯᱲᱟᱣᱮᱱᱟ, ᱟᱹᱠᱤᱱ ᱠᱤᱱ ᱡᱚᱯᱲᱟᱣᱮᱱᱟ, ᱚᱱᱟ ᱥᱟᱶᱛᱮ ᱪᱤᱠᱟᱹᱭᱮᱱᱟ, ᱟᱭᱳ ᱵᱟᱵᱟ ᱦᱚᱸᱠᱚ ᱡᱚᱯᱲᱟᱣᱮᱱᱟ᱾ ᱵᱟᱞᱟ ᱠᱚᱲᱟ, ᱵᱟᱞᱟ ᱠᱩᱲᱤ, ᱠᱟᱠᱟ, ᱠᱟᱠᱤ, ᱢᱟᱢᱚ, ᱡᱷᱤ, ᱛᱤᱱᱟᱹᱜ ᱥᱟᱺᱜᱤᱧ᱾ ᱟᱢ ᱯᱟᱥᱴᱟ ᱨᱮᱱ ᱢᱟᱢᱚ, ᱯᱩᱨᱟᱹ ᱢᱤᱫ ᱯᱟᱥᱴᱟ ᱥᱟᱹᱜᱟᱹᱭ ᱛᱟᱢ, ᱡᱟᱶᱟᱭ ᱯᱟᱥᱴᱟ ᱨᱮᱱ ᱢᱤᱫ ᱯᱟᱥᱴᱟ ᱥᱟᱹᱜᱟᱹᱭ, ᱵᱟᱱᱟᱨ ᱥᱟᱹᱜᱟᱹᱭ ᱢᱤᱫ ᱴᱷᱮᱱ ᱮᱱᱟ᱾ ᱵᱟᱱᱟᱨ ᱡᱟᱦᱟᱸ ᱛᱤᱱᱟᱹᱜ ᱩᱱᱠᱩ 50ᱴᱤ ᱱᱚᱛᱮ, ᱱᱚᱛᱮ ᱨᱮᱱ 50ᱴᱤ, 100ᱴᱤ ᱦᱚᱲ ᱠᱚ ᱢᱤᱫ ᱮᱱᱟ, 100ᱴᱤ ᱦᱚᱲ ᱠᱚ ᱧᱟᱯᱟᱢ ᱮᱱᱟ, 100ᱴᱤ ᱦᱚᱲ ᱠᱚ ᱨᱚᱯᱚᱲ ᱮᱱᱟ, ᱢᱤᱫ ᱴᱷᱮᱱ ᱠᱚ ᱦᱮᱡ ᱮᱱᱟ᱾ ᱢᱮᱱᱠᱷᱟᱱ ᱱᱚᱣᱟ ᱫᱚ ᱫᱟᱲᱮ ᱠᱟᱱᱟ, ᱦᱚᱲ ᱠᱚ ᱡᱩᱢᱤᱫ ᱮᱱᱟ ᱱᱚᱣᱟᱛᱮ, ᱟᱢᱟᱜ ᱵᱟᱯᱞᱟ ᱛᱮ᱾ ᱟᱢ ᱨᱮᱸᱜᱮᱡ ᱠᱚᱲᱟ ᱨᱮᱢ ᱡᱟᱶᱟᱭᱮᱱᱟ, ᱠᱤᱥᱟᱹᱬ ᱠᱚᱲᱟ ᱨᱮᱢ ᱡᱟᱶᱟᱭᱮᱱᱟ, ᱠᱟᱹᱢᱤ ᱠᱚᱲᱟ ᱨᱮᱢ ᱡᱟᱶᱟᱭᱮᱱᱟ, ᱵᱤᱱ ᱠᱟᱹᱢᱤ ᱠᱚᱲᱟ ᱨᱮᱢ ᱡᱟᱶᱟᱭᱮᱱᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱢᱮᱱᱠᱷᱟᱱ ᱥᱚᱢᱟᱡᱽ ᱨᱮᱢ ᱛᱟᱦᱮᱸᱭᱮᱱ ᱠᱷᱟᱱ ᱚᱱᱟ ᱫᱚ ᱠᱮᱴᱮᱡ ᱮᱱᱟ᱾ ᱦᱩᱭ ᱫᱟᱲᱮᱭᱟᱜᱼᱟ ᱟᱹᱰᱤ ᱦᱚᱲ ᱵᱟᱠᱚ ᱠᱩᱥᱤᱭᱟᱜᱼᱟ, ᱨᱮᱸᱜᱮᱡ ᱚᱲᱟᱜ ᱨᱮᱢ ᱡᱟᱶᱟᱭ ᱟᱠᱟᱱᱟ, ᱦᱩᱭ ᱫᱟᱲᱮᱭᱟᱜᱼᱟ ᱟᱹᱰᱤ ᱦᱚᱲ, ᱦᱚᱲᱟᱜ ᱠᱩᱥᱤ ᱠᱟᱛᱷᱟ ᱫᱚ ᱵᱟᱝ, ᱪᱮᱫᱟᱜ ᱠᱤ ᱟᱹᱵᱤᱱᱟᱜ ᱠᱟᱛᱷᱟ ᱠᱟᱱᱟ, ᱠᱟᱨᱚᱱ ᱚᱱᱟ ᱫᱚ ᱟᱹᱵᱤᱱᱟᱜ ᱪᱮᱛᱟᱱ ᱨᱮ ᱫᱚᱨᱠᱟᱨᱚᱜ ᱠᱟᱱᱟ, ᱟᱹᱵᱤᱱᱟᱜ ᱛᱤᱨᱤ ᱯᱩᱨᱩᱥ ᱪᱮᱛᱟᱱ ᱨᱮ ᱠᱟᱛᱷᱟ᱾ ᱠᱟᱨᱚᱱ ᱱᱚᱝᱠᱟᱛᱮ ᱯᱷᱟᱭᱫᱟ ᱱᱚᱣᱟ ᱢᱮᱱᱟᱜᱼᱟ᱾ ᱠᱟᱨᱚᱱ ᱡᱩᱫᱤ ᱩᱱᱤ ᱵᱟᱦᱨᱮ ᱚᱰᱚᱠ ᱮᱱᱠᱷᱟᱱ, ᱟᱵ ᱪᱷᱟᱹᱛᱤᱠ ᱠᱩᱲᱤ ᱡᱩᱫᱤ ᱵᱟᱦᱨᱮ ᱟᱵᱚ ᱥᱟᱶᱛᱟ ᱨᱮᱵᱚᱱ ᱟᱹᱜᱩᱭᱮᱭᱟ, ᱥᱮᱢ ᱤᱱᱟᱹ ᱯᱨᱚᱥᱮᱥ ᱠᱟᱱ ᱜᱮᱭᱟ᱾ ᱮᱱᱠᱷᱟᱱ ᱩᱱᱤᱭᱟᱜ ᱥᱟᱹᱜᱟᱹᱭ ᱛᱮᱢᱟ ᱟᱵᱚ ᱦᱟᱱᱛᱮ ᱢᱟ ᱵᱟᱵᱚᱱ ᱥᱟᱹᱜᱟᱹᱭᱚᱜᱼᱟ᱾ ᱮᱱᱠᱷᱟᱱ ᱩᱱᱤ ᱦᱚᱸ ᱟᱵᱚ ᱦᱚᱸ ᱚᱱᱠᱟ ᱜᱮ ᱠᱚ ᱟᱹᱜᱩᱭᱮᱭᱟ, ᱡᱚᱢᱟᱠᱚ ᱩᱱᱤ ᱧᱩᱛᱩᱢ ᱛᱮ, ᱡᱟᱦᱟᱸ ᱜᱮ ᱥᱚᱢᱟᱡᱽ ᱨᱮᱱᱟᱜ ᱞᱮᱠ ᱵᱷᱮᱜᱽ ᱢᱮᱱᱟᱜᱼᱟ᱾ ᱮᱱᱠᱷᱟᱱ ᱞᱮᱠ ᱵᱷᱮᱜᱟᱜ ᱛᱮᱦᱮᱧ ᱱᱟᱜ ᱵᱚᱱ ᱜᱟᱞᱢᱟᱨᱟᱜ ᱠᱟᱱᱟ, ᱮᱱᱠᱷᱟᱱ ᱚᱱᱟ ᱠᱷᱟᱹᱛᱤᱨ ᱞᱮᱠ ᱵᱷᱮᱜᱽ ᱫᱚ ᱵᱟᱝ, ᱛᱮᱦᱮᱧ ᱡᱟᱦᱟᱸ ᱜᱮᱢ ᱡᱚᱢ ᱠᱮᱜᱼᱟ᱾ ᱤᱥᱠᱮ ᱵᱟᱫ ᱩᱱᱤ ᱠᱩᱲᱤ ᱥᱟᱶᱛᱟ ᱨᱮ ᱛᱟᱦᱮᱸᱭᱮᱱᱟᱭ, ᱞᱮᱠᱤᱱ ᱥᱟᱶᱛᱟ ᱨᱮ ᱵᱚᱸᱜᱟᱜ ᱵᱩᱨᱩᱜ ᱨᱮ ᱩᱱᱤ ᱠᱩᱲᱤ ᱵᱟᱭ ᱜᱟᱱᱚᱜᱼᱟ, ᱵᱷᱤᱛᱟᱹᱨ ᱵᱚᱸᱜᱟᱜ ᱨᱮ ᱵᱟᱭ ᱜᱟᱱᱚᱜᱼᱟ᱾ ᱩᱱᱤ ᱫᱚ ᱢᱤᱫᱴᱤᱡ ᱠᱟᱹᱲᱢᱤ ᱞᱮᱠᱟ ᱜᱮ ᱛᱟᱦᱮᱸᱭᱮᱱᱟᱭ, ᱢᱤᱫᱴᱤᱡ ᱠᱟᱹᱲᱢᱤ ᱠᱷᱚᱱ ᱛᱤᱱ ᱠᱟᱹᱲᱢᱤ ᱠᱩᱲᱤ ᱜᱮ ᱩᱱᱤ ᱫᱚᱭ ᱛᱟᱦᱮᱸᱭᱮᱱᱟ᱾ ᱪᱮᱫᱟᱜ ᱠᱤ ᱩᱱᱤ ᱫᱚ ᱪᱮᱫ ᱦᱚᱸ ᱵᱚᱸᱜᱟ ᱵᱩᱨᱩ ᱨᱮ ᱵᱟᱵᱚᱱ ᱥᱩᱨ ᱦᱚᱪᱚᱣᱟᱭᱟ᱾ ᱯᱷᱩᱲᱩᱜ ᱯᱟᱹᱴᱤ ᱴᱷᱮᱱ ᱠᱷᱚᱱ, ᱢᱟᱱᱮ, ᱡᱟᱦᱟᱸ ᱛᱤᱱᱟᱹᱜ ᱜᱮ ᱵᱚᱸᱜᱟ ᱥᱟᱢᱟᱱ ᱨᱮ ᱪᱮᱫ ᱨᱮᱦᱚᱸ ᱵᱟᱭ ᱥᱩᱨᱩᱜᱼᱟ᱾ ᱠᱷᱟᱱ ᱱᱚᱣᱟ ᱦᱚᱸ ᱟᱹᱰᱤ ᱢᱟᱨᱟᱝ ᱪᱮᱞᱮᱧᱡᱽ ᱠᱟᱱᱟ ᱟᱵᱚᱣᱟᱜ ᱞᱟᱭᱤᱯᱷ ᱨᱮ᱾ ᱮᱱᱠᱷᱟᱱ ᱵᱮᱠᱟᱨ ᱩᱱᱤ ᱫᱚ ᱪᱮᱫ ᱢᱚᱛᱞᱚᱵ ᱨᱤᱱᱤᱡ ᱦᱚᱸ ᱵᱟᱝ ᱠᱟᱱᱟ, ᱠᱷᱟᱹᱞᱤ ᱟᱢᱟᱜ ᱥᱟᱨᱤᱨᱤᱠ, ᱢᱚᱛᱞᱚᱵ ᱪᱮᱫ ᱤᱧ ᱢᱮᱛᱟᱢᱟ, ᱤᱪᱪᱷᱟ ᱯᱩᱨᱟᱹᱣ ᱞᱟᱹᱜᱤᱫ ᱩᱱᱤ ᱫᱚ ᱥᱤᱨᱤᱯ ᱮ ᱛᱟᱦᱮᱱᱟ᱾ ᱟᱨ ᱢᱟᱱᱥᱤᱠ ᱟᱹᱵᱤᱱᱟᱜ ᱡᱚᱯᱲᱟᱣ ᱛᱟᱦᱮᱱᱟ, ᱞᱮᱠᱤᱱ ᱩᱱᱤ ᱥᱟᱢᱟᱡᱤᱠ ᱠᱟᱹᱢᱤ ᱨᱮᱫᱚ ᱡᱤᱨᱳ᱾ ᱩᱱᱤ ᱫᱚ ᱥᱟᱢᱟᱡᱤᱠ ᱠᱟᱹᱢᱤ ᱫᱚ ᱯᱩᱨᱟᱹ ᱡᱤᱨᱳ ᱜᱮᱭᱟ, ᱢᱟᱱᱮ ᱜᱩᱞ ᱢᱟᱴᱚᱞ ᱩᱛᱟᱹᱨ, ᱯᱩᱨᱟᱹ ᱡᱤᱨᱳ ᱮᱱᱟ᱾ ᱮᱱᱠᱷᱟᱱ ᱠᱳᱭ ᱯᱷᱟᱭᱫᱟ ᱜᱮ ᱵᱟᱭ ᱛᱟᱦᱮᱸᱭᱮᱱᱟ ᱩᱱᱤ ᱥᱟᱶ ᱵᱟᱯᱞᱟ ᱨᱮᱱᱟᱜ᱾ ᱦᱮᱸ, ᱫᱩᱞᱟᱹᱲ ᱫᱩᱯᱩᱞᱟᱹᱲ ᱦᱟᱹᱵᱤᱡ, ᱟᱹᱰᱤ ᱠᱚᱲᱟ ᱜᱤᱫᱽᱨᱟᱹ ᱫᱩᱞᱟᱹᱲ ᱫᱩᱯᱩᱞᱟᱹᱲ ᱦᱟᱹᱵᱤᱡ ᱫᱚᱠᱚ ᱪᱟᱞᱟᱣ ᱮᱱᱟ, ᱱᱟᱯᱟᱭ ᱠᱟᱛᱷᱟ ᱠᱟᱱᱟ, ᱞᱮᱠᱤᱱ ᱵᱟᱯᱞᱟ ᱫᱚ ᱢᱤᱫᱴᱤᱡ ᱟᱞᱟᱜᱽ ᱡᱤᱱᱤᱥ ᱠᱟᱱᱟ᱾ ᱫᱩᱞᱟᱹᱲ ᱫᱩᱯᱩᱞᱟᱹᱲ ᱢᱤᱫᱴᱤᱡ ᱟᱞᱟᱜᱽ ᱡᱤᱱᱤᱥ ᱠᱟᱱᱟ, ᱵᱟᱯᱞᱟ ᱟᱞᱟᱜᱽ ᱡᱤᱱᱤᱥ ᱠᱟᱱᱟ, ᱡᱤᱵᱚᱱ ᱠᱷᱟᱸᱰᱟᱣ ᱟᱞᱟᱜᱽ ᱡᱤᱱᱤᱥ ᱠᱟᱱᱟ᱾ ᱠᱷᱟᱱ ᱱᱚᱣᱟ ᱛᱮ ᱧᱮᱞ ᱢᱮ, ᱱᱟ ᱠᱩᱲᱤ ᱡᱟᱶᱟᱭᱮᱱ ᱨᱮᱦᱚᱸᱭ ᱠᱳᱱᱳ ᱯᱷᱟᱭᱫᱟ ᱵᱟᱭ ᱦᱩᱭ ᱞᱮᱱᱟ, ᱱᱟ ᱜᱷᱟᱴᱟ ᱦᱚᱸ ᱵᱟᱭ ᱦᱩᱭ ᱞᱮᱱᱟ᱾ ᱠᱩᱲᱤ ᱠᱚᱲᱟ ᱵᱟᱹᱦᱩ ᱟᱹᱜᱩ ᱠᱟᱛᱮ ᱯᱷᱟᱭᱫᱟ ᱦᱚᱸ ᱵᱟᱝᱟ, ᱜᱷᱟᱴᱟ ᱦᱚᱸ ᱵᱟᱝᱟ᱾ ᱪᱮᱫᱟᱜ ᱠᱤ ᱠᱚᱲᱟᱣᱟᱜ ᱜᱮ ᱜᱷᱟᱴᱟ ᱦᱩᱭᱱᱟ᱾ ᱟᱡ ᱱᱤᱡᱮ ᱛᱮᱜᱮ ᱦᱟᱺᱰᱤ ᱫᱚᱦᱚ ᱦᱩᱭᱟᱭᱟ ᱵᱚᱸᱜᱟ ᱞᱟᱹᱜᱤᱫ, ᱵᱷᱤᱛᱟᱹᱨ ᱨᱮ ᱵᱚᱸᱜᱟ ᱞᱟᱹᱜᱤᱫ, ᱪᱮ ᱵᱟᱠᱷᱟᱱ ᱟᱡ, ᱢᱟᱱᱮ, ᱡᱮᱛᱮᱱᱟᱜ ᱠᱟᱹᱢᱤ ᱱᱤᱡᱮ ᱛᱮᱜᱮ ᱠᱚᱨᱟᱣ ᱦᱩᱭᱩᱜᱼᱟ᱾ ᱟᱨ ᱛᱮᱥᱟᱨ ᱦᱩᱭᱩᱜ ᱠᱟᱱᱟ ᱯᱟᱹᱨᱤᱥ ᱨᱮ ᱵᱟᱯᱞᱟ᱾ ᱱᱚᱣᱟ ᱟᱹᱰᱤ ᱢᱟᱨᱟᱝ ᱤᱥᱩ ᱠᱟᱱᱟ, ᱯᱩᱨᱟᱹ ᱡᱮᱜᱮᱛ ᱡᱟᱠᱟᱛ ᱨᱮᱱᱟᱝ ᱟᱹᱰᱤ ᱢᱟᱨᱟᱝ ᱤᱥᱩ᱾ ᱟᱨ ᱱᱚᱣᱟ ᱛᱮ ᱪᱤᱠᱟᱹᱜ ᱠᱟᱱᱟ, ᱥᱟᱶᱛᱟ ᱵᱚᱰᱮᱜᱼᱟ, ᱥᱟᱶᱛᱟ ᱵᱚᱠᱚᱞ ᱵᱚᱰᱮᱜ ᱠᱟᱱᱟ᱾ ᱴᱷᱤᱠ ᱜᱮᱭᱟ, ᱟᱹᱰᱤ ᱦᱚᱲ ᱠᱚ ᱢᱮᱱᱮᱜᱼᱟ ᱠᱤᱱ ᱵᱮᱠᱛᱤᱜᱚᱛ ᱠᱤᱱ ᱤᱭᱟᱹ ᱠᱮᱜᱼᱟ, ᱵᱮᱠᱛᱤᱜᱚᱛ ᱫᱚ ᱵᱟᱝ ᱜᱮ᱾ ᱡᱩᱫᱤ ᱢᱤᱫ ᱦᱤᱥᱟᱹᱵ ᱛᱮᱵᱚᱱ ᱩᱭᱦᱟᱹᱨᱟ, ᱮᱱᱠᱷᱟᱱ ᱟᱵᱚ ᱢᱟᱱᱣᱟ ᱫᱚ ᱡᱮᱛᱮ ᱜᱮ ᱢᱤᱫ ᱦᱚᱱ ᱜᱟᱰᱟ ᱦᱚᱯᱚᱱ ᱠᱟᱱ ᱜᱮᱭᱟ ᱵᱚ, ᱢᱤᱫ ᱠᱚᱨᱮ ᱠᱷᱚᱱ, ᱠᱚᱢ ᱠᱷᱚᱱ ᱛᱮᱜᱮ ᱠᱚ ᱥᱟᱸᱜᱮ ᱟᱠᱟᱱᱟ, ᱟᱵᱚ ᱫᱚ ᱤᱛᱟᱹ ᱠᱟᱱᱟ ᱵᱚᱱ, ᱦᱮᱸ ᱥᱮ? ᱟᱵᱚ ᱫᱚ ᱩᱭᱦᱟᱹᱨ ᱢᱟ, ᱢᱟᱱᱣᱟ ᱫᱚ ᱪᱤᱞᱤ ᱠᱟᱱᱟ ᱠᱚ? ᱤᱛᱟᱹ ᱠᱟᱱᱟ ᱵᱚᱱ᱾ ᱟᱵᱚ ᱫᱚᱵᱚᱱ ᱤᱛᱟᱹ ᱠᱟᱱᱟ, ᱤᱛᱟᱹ ᱫᱚ ᱤᱛᱟᱹ ᱛᱮᱜᱮ ᱦᱩᱭᱩᱜᱼᱟ᱾ ᱟᱵᱚ ᱵᱚᱱ ᱵᱟᱯᱞᱟ, ᱟᱵᱚ ᱵᱚᱱ ᱮᱨ ᱠᱚᱣᱟ, ᱜᱤᱫᱽᱨᱟᱹ ᱟᱨᱦᱚᱸ ᱟᱵᱚ ᱠᱚ ᱚᱢᱚᱱᱚᱜᱼᱟ, ᱩᱱᱠᱩ ᱵᱚᱱ ᱟᱹᱥᱩᱞ ᱠᱚᱣᱟ, ᱯᱷᱤᱨ ᱟᱨᱦᱚᱸ ᱩᱱᱠᱩ ᱠᱚ ᱢᱟᱨᱟᱝᱚᱜᱼᱟ, ᱯᱷᱤᱨ ᱩᱱᱠᱩ ᱠᱚ ᱵᱟᱯᱞᱟᱜᱼᱟ, ᱯᱷᱤᱨ ᱩᱱᱠᱩ ᱠᱚ ᱟᱹᱥᱩᱞ ᱠᱚᱣᱟ᱾ ᱠᱷᱟᱱ ᱢᱟᱱᱣᱟ ᱫᱚᱠᱚ ᱤᱛᱟᱹ ᱠᱟᱱᱟ, ᱱᱚᱣᱟ ᱫᱷᱟᱹᱨᱛᱤ ᱨᱮᱱ ᱤᱛᱟᱹ ᱠᱟᱱᱟ ᱠᱚ, ᱟᱨ ᱱᱩᱠᱩ ᱫᱚ ᱤᱛᱟᱹ ᱫᱚ ᱮᱨ ᱟᱠᱟᱭ ᱜᱮᱠᱚ ᱛᱟᱦᱮᱱᱟ᱾ ᱤᱥᱠᱟ ᱢᱚᱛᱞᱚᱵ ᱱᱚᱣᱟ ᱫᱚ ᱵᱟᱝ ᱠᱟᱱᱟ ᱠᱤ ᱟᱢ ᱫᱚ ᱡᱟᱦᱟᱸ ᱞᱮᱠᱟᱱᱟᱜ ᱡᱤᱱᱤᱥ ᱜᱮᱢ ᱟᱹᱜᱩ ᱠᱮᱜᱼᱟ, ᱢᱚᱛᱞᱚᱵ ᱯᱟᱹᱨᱤᱥ ᱮᱢ ᱟᱹᱜᱩᱭᱟ ᱟᱨ ᱯᱟᱹᱨᱤᱥ ᱨᱮᱢ ᱢᱮᱛᱟᱜᱼᱟ, ᱚᱱᱟ ᱫᱚ ᱵᱟᱝ ᱜᱮ᱾ ᱮᱱᱠᱷᱟᱱ ᱥᱚᱢᱟᱡᱟᱜ ᱡᱟᱦᱟᱸ ᱵᱤᱫᱷᱤ ᱵᱤᱫᱷᱟᱱ ᱠᱟᱱᱟ, ᱢᱤᱫᱴᱤᱡ ᱵᱟᱹᱲᱤᱡ ᱵᱚᱱ ᱩᱭᱦᱟᱹᱨ ᱟᱠᱟᱫ ᱠᱤ ᱯᱟᱹᱨᱤᱥ ᱯᱟᱹᱨᱤᱥ ᱵᱟᱯᱞᱟᱜ ᱫᱚ ᱵᱟᱝ ᱫᱚᱨᱠᱟᱨᱚᱜ ᱠᱟᱱᱟ᱾ ᱪᱟᱦᱮ ᱡᱟᱦᱟᱸ ᱯᱟᱹᱨᱤᱥ ᱠᱟᱱ ᱜᱮ, ᱯᱟᱹᱨᱤᱥ ᱯᱟᱹᱨᱤᱥ ᱫᱚ ᱵᱟᱯᱞᱟᱜ ᱵᱟᱝ ᱫᱚᱨᱠᱟᱨᱚᱜ ᱠᱟᱱᱟ᱾ ᱮᱱᱠᱷᱟᱱ ᱱᱚᱰᱮ ᱯᱟᱹᱨᱤᱥ ᱯᱟᱹᱨᱤᱥ ᱢᱮᱱ ᱫᱚ ᱡᱮᱛᱮ ᱦᱚᱲ ᱜᱮᱵᱚᱱ ᱢᱮᱱᱟ ᱵᱟᱝ ᱵᱟᱯᱞᱟᱜ ᱫᱚᱨᱠᱟᱨᱚᱜ ᱠᱟᱱᱟ, ᱞᱮᱠᱤᱱ ᱱᱚᱰᱮ ᱟᱸᱡᱚᱢ ᱵᱟᱠᱚ ᱟᱸᱡᱚᱢᱟ᱾ ᱮᱱᱠᱷᱟᱱ ᱱᱚᱣᱟ ᱫᱚ ᱚᱠᱚᱭᱮ ᱟᱸᱡᱚᱢ ᱦᱚᱪᱚ ᱫᱟᱲᱮᱭᱟᱠᱚᱣᱟ, ᱪᱮᱫ ᱞᱮᱠᱟᱛᱮ ᱟᱸᱡᱚᱢ ᱦᱚᱪᱚᱜᱼᱟ, ᱱᱚᱣᱟ ᱟᱹᱰᱤ ᱤᱢᱯᱚᱨᱴᱮᱱᱴ ᱠᱟᱱᱟ᱾ ᱱᱚᱣᱟ ᱯᱚᱭᱮᱱᱴ ᱟᱹᱰᱤ ᱤᱢᱯᱚᱨᱴᱮᱱᱴ ᱠᱟᱱᱟ᱾ ᱪᱮᱫᱟᱜ ᱠᱤ ᱡᱮᱛᱮᱱᱟᱜ ᱵᱟᱪᱟᱜ ᱨᱮᱱᱟᱜ ᱢᱤᱫᱴᱤᱡ ᱯᱨᱚᱠᱨᱤᱭᱟ ᱦᱩᱭᱩᱜ ᱫᱚᱨᱠᱟᱨᱚᱜ ᱠᱟᱱᱟ᱾ ᱟᱨ ᱚᱱᱟ ᱵᱟᱪᱟᱜ ᱨᱮᱱᱟᱜ ᱯᱨᱚᱠᱨᱤᱭᱟ ᱟᱵᱚ ᱴᱷᱮᱱ ᱢᱮᱱᱟᱜᱼᱟ, ᱟᱵᱚᱣᱟᱜ ᱥᱟᱶᱛᱟ ᱥᱚᱢᱟᱡᱽ ᱨᱮ ᱢᱮᱱᱟᱜᱼᱟ᱾ ᱟᱵᱚᱨᱮᱱ ᱦᱟᱲᱟᱢ ᱦᱟᱯᱲᱟᱢ ᱠᱚ ᱚᱱᱟ ᱡᱤᱱᱤᱥ ᱠᱚ ᱵᱮᱱᱟᱣ ᱟᱠᱟᱫᱼᱟ᱾ ᱪᱮᱫᱟᱜ ᱠᱤ ᱵᱟᱯᱞᱟ ᱫᱚ ᱢᱤᱫᱴᱤᱡ ᱥᱟᱢᱟᱡᱤᱠ ᱯᱨᱚᱠᱨᱤᱭᱟ ᱠᱟᱱᱟ᱾ ᱡᱩᱫᱤ ᱥᱚᱢᱟᱡᱽ ᱚᱱᱟ ᱨᱮ ᱵᱟᱭ ᱢᱮᱫ ᱞᱩᱛᱩᱨᱟᱜᱼᱟ ᱪᱮ ᱵᱟᱭ ᱥᱟᱹᱠᱷᱤ ᱥᱚᱵᱷᱟᱜᱼᱟ, ᱮᱱᱠᱷᱟᱱ ᱚᱱᱟ ᱫᱚ ᱵᱟᱯᱞᱟ ᱫᱚ ᱵᱟᱝ ᱦᱩᱭᱩᱜᱼᱟ᱾ ᱮᱱᱠᱷᱟᱱ ᱵᱟᱯᱞᱟ ᱫᱚ ᱢᱤᱫᱴᱤᱡ ᱥᱟᱢᱟᱡᱤᱠ ᱯᱨᱚᱠᱨᱤᱭᱟ ᱠᱟᱱᱟ ᱟᱨ ᱥᱟᱢᱟᱡᱤᱠ ᱵᱤᱫᱷᱤ ᱵᱤᱫᱷᱟᱱ ᱠᱟᱱᱟ, ᱱᱚᱣᱟ ᱛᱷᱨᱩ ᱛᱮᱜᱮ ᱦᱩᱭᱩᱜᱼᱟ᱾ ᱮᱱᱠᱷᱟᱱ ᱪᱚᱞᱚ ᱵᱚᱱ ᱠᱟᱛᱷᱟᱜᱼᱟ ᱯᱟᱹᱨᱤᱥ ᱯᱟᱹᱨᱤᱥ ᱠᱷᱚᱱ ᱪᱮᱫ ᱞᱮᱠᱟ ᱛᱮᱵᱚᱱ ᱵᱟᱧᱪᱟᱜᱼᱟ ᱟᱨ ᱚᱱᱟᱨᱮ ᱥᱚᱢᱟᱡᱟᱜ ᱪᱮᱫ ᱨᱳᱞ ᱠᱟᱱᱟ᱾ ᱟᱹᱰᱤ ᱤᱢᱯᱚᱨᱴᱮᱱᱴ ᱨᱳᱞ ᱠᱟᱱᱟ᱾ ᱡᱩᱫᱤ ᱥᱚᱢᱟᱡᱽ ᱨᱤᱱ ᱦᱚᱲ ᱠᱚ ᱱᱚᱣᱟ ᱠᱟᱹᱢᱤ ᱠᱚ ᱮᱦᱚᱵ ᱠᱮᱜᱼᱟ, ᱱᱚᱣᱟ ᱠᱟᱹᱢᱤ ᱠᱚ ᱠᱟᱹᱢᱤᱭᱟ, ᱱᱤᱥᱪᱤᱛ ᱠᱟᱱᱟ ᱵᱟᱯᱞᱟ ᱜᱮ ᱵᱟᱝ ᱦᱩᱭᱩᱜᱼᱟ ᱥᱚᱢᱟᱡᱽ ᱨᱮ᱾ ᱱᱟ ᱪᱷᱟᱹᱛᱤᱠ ᱵᱟᱹᱦᱩ ᱠᱚ ᱟᱹᱜᱩ ᱫᱟᱲᱮᱭᱟᱠᱚᱣᱟ, ᱱᱟ ᱪᱷᱟᱹᱛᱤᱠ ᱨᱮ ᱟᱵᱚ ᱴᱷᱮᱱ ᱠᱩᱲᱤ ᱜᱤᱫᱽᱨᱟᱹ ᱠᱚ ᱡᱟᱶᱟᱭᱚᱜᱼᱟ, ᱱᱟ ᱟᱵᱚ ᱯᱟᱹᱨᱤᱥ ᱯᱟᱹᱨᱤᱥ ᱨᱮᱵᱚᱱ ᱵᱟᱯᱞᱟᱜᱼᱟ᱾ ᱪᱮᱫᱟᱜ ᱠᱤ ᱱᱚᱣᱟ ᱟᱹᱰᱤ ᱤᱢᱯᱚᱨᱴᱮᱱᱴ ᱜᱮᱭᱟ, ᱟᱹᱰᱤ ᱵᱩᱡᱷᱟᱹᱣ ᱞᱮᱠᱟᱱ ᱡᱤᱱᱤᱥ ᱠᱟᱱᱟ᱾ ᱛᱮᱦᱮᱧ ᱵᱟᱯᱞᱟ ᱫᱚ ᱪᱮᱫ ᱠᱚ ᱢᱮᱛᱟᱜᱼᱟ? ᱡᱩᱫᱤ ᱤᱧ ᱱᱤᱡᱮ ᱛᱮᱦᱚᱸ ᱵᱟᱹᱧ ᱟᱹᱜᱩ ᱠᱮᱫᱮᱭᱟ, ᱮᱱᱠᱷᱟᱱ ᱫᱚ ᱛᱤᱨᱤᱞ ᱛᱟᱨᱚᱵ ᱦᱩᱭᱩᱜᱼᱟ᱾ ᱛᱤᱨᱤᱞ ᱛᱟᱨᱚᱵ ᱦᱩᱭᱩᱜ ᱡᱚᱠᱷᱚᱱ ᱜᱮ ᱯᱟᱛᱟ ᱞᱟᱜᱟᱜᱼᱟ, ᱡᱩᱫᱤ ᱯᱟᱹᱨᱤᱥ ᱯᱟᱹᱨᱤᱥ ᱠᱟᱱᱟ ᱠᱤᱱ, ᱮᱱᱠᱷᱟᱱ ᱩᱱᱠᱤᱱᱟᱜ ᱯᱟᱹᱨᱤᱥ ᱯᱟᱹᱨᱤᱥ ᱠᱟᱱᱟ ᱠᱤᱱ, ᱮᱱᱠᱷᱟᱱ ᱩᱱᱠᱤᱱᱟᱜ ᱛᱤᱨᱤᱞ ᱛᱟᱨᱚᱵ ᱫᱚ ᱟᱞᱚ ᱦᱩᱭᱩᱜ ᱢᱟ᱾ ᱥᱟᱶᱛᱟ ᱫᱚ ᱟᱞᱚᱭ ᱥᱟᱹᱠᱷᱤ ᱥᱚᱵᱷᱟᱦᱟᱜ ᱢᱟ ᱩᱱᱠᱤᱱᱟᱜ ᱵᱟᱯᱞᱟ ᱫᱚ᱾ ᱡᱟᱦᱟᱸ ᱞᱮᱠᱟ ᱜᱮ ᱴᱷᱤᱠᱟᱹ ᱠᱮᱜᱼᱟ ᱠᱤ ᱱᱩᱠᱤᱱ ᱫᱚ ᱯᱟᱹᱨᱤᱥ ᱠᱟᱱᱟ ᱠᱤᱱ, ᱪᱮᱫᱟᱜ ᱠᱤ ᱟᱹᱛᱩ ᱴᱚᱞᱟ ᱨᱮᱵᱚᱱ ᱠᱷᱚᱵᱚᱨ ᱵᱚᱱ ᱧᱟᱢ ᱞᱮᱠᱷᱟᱱ ᱵᱚᱱ ᱵᱟᱰᱟᱭ ᱜᱮᱭᱟ ᱠᱤ ᱯᱟᱹᱨᱤᱥ ᱯᱟᱹᱨᱤᱥ᱾ ᱮᱱᱠᱷᱟᱱ ᱫᱚ ᱯᱟᱹᱨᱤᱥ ᱯᱟᱹᱨᱤᱥ ᱠᱟᱱ ᱠᱷᱟᱱ ᱠᱤᱱ, ᱩᱱᱠᱤᱱᱟᱜ ᱫᱚ ᱛᱤᱨᱤᱞ ᱛᱟᱨᱚᱵ ᱟᱞᱚ ᱦᱩᱭᱩᱜ ᱢᱟ, ᱩᱱᱠᱤᱱᱟᱜ ᱫᱚ ᱠᱟᱛᱷᱟ ᱵᱷᱤᱲᱟᱹᱣ ᱦᱚᱸ ᱟᱞᱚ ᱦᱩᱭᱩᱜ ᱢᱟ, ᱩᱱᱠᱤᱱᱟᱜ ᱫᱚ ᱪᱮᱫ ᱦᱚᱸ ᱥᱟᱶᱛᱟ ᱯᱟᱥᱴᱟ ᱠᱷᱚᱱ ᱫᱚ ᱟᱞᱚ ᱦᱩᱭᱩᱜ ᱢᱟ᱾ ᱩᱱᱤ ᱫᱚ ᱜᱩᱛᱤ ᱠᱟᱹᱲᱢᱤ ᱞᱮᱠᱟᱜᱮ ᱛᱟᱦᱮᱸ ᱩᱛᱟᱹᱨᱚᱜ ᱢᱟᱭ ᱚᱱᱟ ᱚᱲᱟᱜ ᱨᱮ᱾ ᱱᱚᱣᱟ ᱛᱮ ᱢᱤᱫᱴᱤᱡ ᱨᱩᱠᱷᱟᱹᱜᱼᱟ᱾ ᱟᱨ ᱡᱟᱦᱟᱸᱭ ᱜᱤᱫᱽᱨᱟᱹ ᱠᱚ ᱠᱩᱲᱤ ᱠᱚ ᱵᱟᱦᱨᱮ ᱠᱚ ᱪᱟᱞᱟᱜ ᱠᱟᱱᱟ, ᱩᱱᱠᱩ ᱚᱲᱟᱜ ᱨᱮᱦᱚᱸ ᱪᱮ ᱩᱱᱠᱩ ᱥᱚᱢᱟᱡᱽ ᱥᱟᱶᱛᱟ ᱨᱮᱦᱚᱸ ᱩᱱᱠᱩ ᱫᱚ ᱢᱮᱫ ᱜᱮ ᱢᱮᱫ ᱞᱩᱛᱩᱨ ᱜᱮ ᱟᱞᱚ᱾ ᱩᱭᱦᱟᱹᱨ ᱢᱮ, ᱢᱤᱫᱴᱤᱡ ᱡᱷᱟᱲᱟ ᱠᱟᱱᱟᱭ, ᱦᱩᱲᱩ ᱛᱟᱞᱟᱨᱮ ᱢᱤᱫᱴᱤᱡ ᱡᱷᱟᱲᱟᱭ ᱦᱩᱭᱮᱱᱟ᱾ ᱪᱮᱫᱟᱜ ᱠᱤ ᱦᱩᱲᱩ ᱵᱚᱱ ᱮᱨᱟ ᱛᱚ, ᱮᱱᱠᱷᱟᱱ ᱦᱩᱲᱩ ᱛᱟᱞᱟ ᱨᱮᱜᱮ ᱡᱷᱟᱲᱟ ᱦᱩᱭᱩᱜᱼᱟ᱾ ᱮᱱᱠᱷᱟᱱ ᱩᱭᱦᱟᱹᱨ ᱢᱮ, ᱡᱟᱦᱟᱸᱭ ᱠᱩᱲᱤ ᱜᱤᱫᱽᱨᱟᱹ ᱪᱮ ᱠᱚᱲᱟ ᱜᱤᱫᱽᱨᱟᱹ ᱥᱟᱶᱛᱟ ᱛᱟᱞᱟ ᱠᱷᱚᱱ ᱡᱩᱫᱤ ᱵᱟᱭ ᱧᱟᱢ ᱞᱮᱫ ᱠᱚᱣᱟ, ᱢᱤᱫ ᱜᱟᱱ ᱦᱚᱸ ᱵᱟᱦᱨᱮ ᱠᱷᱚᱱ ᱡᱩᱫᱤ ᱟᱹᱜᱩ ᱠᱮᱫᱮᱭᱟᱭ ᱪᱮ ᱪᱟᱞᱟᱣ ᱮᱱᱟᱭ, ᱩᱱᱤ ᱫᱚ ᱩᱭᱦᱟᱹᱨ ᱢᱮ ᱦᱩᱲᱩ ᱫᱚ ᱵᱟᱝ ᱠᱟᱱᱟᱭ, ᱩᱱᱤ ᱫᱚ ᱡᱷᱟᱲᱟ ᱠᱟᱱᱟᱭ᱾ ᱟᱫᱚ ᱡᱷᱟᱲᱟ ᱫᱚ ᱵᱟᱪᱷᱟᱣ ᱚᱰᱚᱠᱚᱜᱼᱟ ᱱᱤᱡᱮ ᱛᱮᱜᱮ, ᱩᱱᱤ ᱫᱚ ᱵᱟᱪᱷᱟᱣ ᱚᱰᱚᱠ ᱮᱱᱟᱭ᱾ ᱥᱚᱢᱟᱡᱽ ᱨᱮᱱ ᱦᱚᱲ ᱱᱤᱭᱟᱹ ᱡᱩᱫᱤ ᱠᱚ ᱠᱟᱹᱢᱤ ᱠᱮᱜᱼᱟ, ᱟᱹᱛᱩ ᱟᱹᱛᱩ ᱢᱟᱹᱡᱷᱤ ᱵᱟᱵᱟ ᱠᱚ ᱱᱚᱣᱟ ᱠᱚ ᱠᱟᱹᱢᱤ ᱠᱮᱜᱼᱟ, ᱮᱱᱠᱷᱟᱱ ᱪᱮᱫ ᱦᱚᱸ ᱯᱨᱚᱵᱞᱮᱢ ᱵᱟᱝ ᱦᱩᱭᱩᱜᱼᱟ᱾ ᱟᱯᱮ ᱡᱟᱦᱟᱸ ᱛᱤᱱᱟᱹᱝ ᱜᱮ ᱯᱟᱹᱨᱤᱥ ᱯᱟᱹᱨᱤᱥ ᱠᱚ ᱵᱟᱯᱞᱟᱜᱼᱟ, ᱪᱮ ᱡᱟᱦᱟᱸᱭ ᱪᱷᱟᱹᱛᱤᱠ ᱨᱮᱠᱚ ᱚᱰᱚᱠᱚᱜ ᱠᱟᱱᱟ, ᱪᱮ ᱪᱷᱟᱹᱛᱤᱠ ᱵᱟᱹᱦᱩ ᱠᱚ ᱟᱹᱜᱩᱭᱮᱫ ᱠᱚᱣᱟ, ᱱᱩᱠᱩᱣᱟᱜ ᱛᱤᱨᱤᱞ ᱛᱟᱨᱚᱵ ᱟᱞᱚᱯᱮ ᱛᱤᱨᱤᱞ ᱛᱟᱨᱚᱵ ᱠᱚᱣᱟ᱾ ᱱᱩᱠᱩᱣᱟᱜ ᱡᱩᱫᱤ ᱛᱤᱨᱤᱞ ᱛᱟᱨᱚᱵ ᱜᱮ ᱵᱟᱝ ᱦᱩᱭᱩᱜᱼᱟ, ᱱᱩᱠᱩᱣᱟᱜ ᱢᱟᱹᱡᱷᱤ ᱢᱚᱬᱮ ᱦᱚᱲ ᱜᱮ ᱵᱟᱠᱚ ᱥᱟᱹᱠᱷᱤ ᱥᱚᱵᱷᱟᱜᱼᱟ, ᱮᱱᱠᱷᱟᱱ ᱚᱱᱟ ᱫᱚ ᱵᱟᱯᱞᱟ ᱜᱮ ᱵᱟᱝ ᱦᱩᱭᱩᱜᱼᱟ᱾ ᱟᱢ ᱠᱳᱨᱴ ᱢᱮᱨᱮᱡᱽ ᱠᱮᱫ ᱮᱢ, ᱪᱮ ᱟᱢ ᱡᱟᱦᱟᱸ ᱠᱮᱫ ᱜᱮᱢ, ᱞᱮᱠᱤᱱ ᱟᱢᱟᱜ ᱫᱚ ᱥᱟᱶᱛᱟ ᱫᱚ ᱟᱞᱚᱭ ᱨᱟᱠᱟᱵ ᱢᱟ᱾ ᱥᱟᱱᱛᱟᱲ ᱥᱚᱢᱟᱡᱽ ᱪᱮ ᱢᱟᱹᱡᱷᱤ ᱵᱮᱵᱚᱥᱛᱷᱟ ᱨᱮ ᱡᱟᱦᱟᱸ ᱜᱮ ᱢᱮᱱᱟᱜ ᱵᱚᱱᱟ, ᱢᱟᱹᱡᱷᱤ ᱵᱟᱵᱟ ᱠᱚᱴᱷᱮᱱ ᱟᱹᱞᱤᱧᱟᱜ ᱱᱮᱦᱚᱨ ᱢᱮᱱᱟᱜᱼᱟ, ᱟᱹᱞᱤᱧ ᱟᱯᱮ ᱥᱟᱱᱟᱢ ᱠᱚᱴᱷᱮᱱ ᱟᱹᱞᱤᱧ ᱱᱮᱦᱚᱨᱚᱜᱼᱟ ᱠᱤ ᱯᱟᱹᱨᱤᱥ ᱯᱟᱹᱨᱤᱥ ᱨᱮ ᱡᱟᱦᱟᱸᱭ ᱜᱮ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱟᱯᱞᱟᱜ ᱠᱟᱱᱟ, ᱪᱮ ᱡᱟᱦᱟᱸᱭ ᱜᱮ ᱪᱷᱟᱹᱛᱤᱠ ᱠᱚᱠᱚ ᱟᱹᱜᱩᱭᱮᱫ ᱠᱚᱣᱟ ᱵᱟᱹᱦᱩ ᱠᱚ, ᱱᱩᱠᱩ ᱫᱚ ᱟᱞᱚ ᱛᱤᱨᱤᱞ ᱛᱟᱨᱚᱵ ᱠᱚᱢᱟ᱾ ᱡᱩᱫᱤ ᱱᱩᱠᱩ ᱵᱟᱵᱚᱱ ᱛᱤᱨᱤᱞ ᱛᱟᱨᱚᱵ ᱠᱚᱣᱟ, ᱮᱱᱠᱷᱟᱱ ᱜᱮ ᱪᱟᱵᱟᱭᱮᱱᱟ᱾ ᱱᱩᱠᱩᱣᱟᱜ ᱛᱤᱨᱤᱞ ᱛᱟᱨᱚᱵ ᱜᱮ ᱵᱟᱭ ᱞᱮᱱᱠᱷᱟᱱ ᱩᱱᱠᱤᱱ ᱫᱚ ᱥᱟᱢᱟᱡᱤᱠ ᱨᱩᱯ ᱛᱮᱫᱚ ᱵᱟᱹᱦᱩ ᱡᱟᱶᱟᱭ ᱫᱚ ᱵᱟᱹᱠᱤᱱ ᱦᱩᱭᱩᱜᱼᱟ᱾ ᱡᱩᱫᱤ ᱥᱟᱢᱟᱡᱤᱠ ᱨᱩᱯ ᱛᱮ ᱵᱟᱹᱦᱩ ᱡᱟᱶᱟᱭ ᱜᱮ ᱵᱟᱹᱠᱤᱱ ᱦᱩᱭ ᱞᱮᱱᱟ, ᱮᱱᱠᱷᱟᱱ ᱫᱚ ᱯᱷᱤᱨ ᱩᱱᱠᱤᱱ ᱫᱚ ᱥᱚᱢᱟᱡᱽ ᱨᱮᱱᱟᱜ ᱠᱳᱱᱳ ᱠᱟᱹᱢᱤ ᱨᱮᱜᱮ ᱵᱟᱹᱠᱤᱱ ᱞᱟᱜᱟᱜᱼᱟ᱾ ᱮᱱᱠᱷᱟᱱ ᱚᱴᱳᱢᱮᱴᱤᱠ ᱢᱤᱫ ᱫᱤᱱ ᱵᱟᱝ ᱢᱤᱫ ᱫᱤᱱ ᱡᱟᱦᱟᱸ ᱞᱮᱠᱟ ᱛᱮᱜᱮ ᱩᱱᱠᱤᱱ ᱮᱠ ᱛᱚ ᱠᱤᱱ ᱵᱟᱯᱟᱜᱼᱟ, ᱭᱟ ᱡᱩᱫᱤ ᱟᱹᱰᱤ ᱜᱮ ᱡᱤᱫᱽᱫᱤ ᱠᱩᱲᱤ ᱜᱤᱫᱽᱨᱟᱹ ᱠᱟᱱᱟᱭ, ᱮᱱᱠᱷᱟᱱ ᱜᱮ ᱩᱱᱤ ᱛᱟᱦᱮᱱᱟᱭ, ᱵᱟᱠᱷᱟᱱ ᱯᱟᱹᱨᱤᱥ ᱨᱮ ᱩᱱᱤ ᱫᱚ ᱟᱡ ᱛᱮᱜᱮ ᱱᱤᱡᱮ ᱛᱮᱜᱮ ᱚᱰᱚᱠ ᱪᱟᱞᱟᱜᱼᱟᱭ᱾ ᱵᱟᱠᱷᱟᱱ ᱡᱟᱦᱟᱸᱭ ᱟᱠᱚ ᱚᱲᱟᱜ ᱨᱮᱱ ᱦᱚᱲ ᱠᱟᱱᱟ ᱠᱚ, ᱱᱩᱠᱩ ᱠᱚᱦᱚᱸ ᱩᱱᱠᱩ ᱠᱚ ᱚᱰᱚᱠ ᱤᱫᱤᱭᱮᱭᱟ, ᱢᱮᱱᱟ ᱠᱚ, "ᱵᱟᱝᱟ, ᱯᱟᱹᱨᱤᱥ ᱨᱮᱫᱚ ᱵᱟᱝ ᱛᱟᱦᱮᱸ ᱫᱚᱨᱠᱟᱨ ᱠᱟᱱᱟ᱾" ᱟᱨ ᱟᱵᱚᱨᱮᱱ ᱠᱩᱲᱤ ᱜᱤᱫᱽᱨᱟᱹ ᱫᱚ ᱵᱟᱠᱚ ᱵᱮᱨᱵᱟᱫᱚᱜᱼᱟ, ᱵᱟᱠᱚ ᱠᱷᱟᱨᱟᱯᱚᱜᱼᱟ᱾ ᱥᱟᱶᱛᱟ ᱨᱮ ᱛᱟᱦᱮᱸ ᱛᱮ ᱢᱤᱫ ᱫᱤᱱ, ᱵᱟᱨᱥᱤᱧ, ᱯᱮ ᱫᱤᱱ, ᱯᱩᱱ ᱫᱤᱱ, ᱡᱟᱵ ᱛᱟᱠ ᱩᱱᱤᱭᱟᱜ ᱛᱤᱨᱤᱞ ᱛᱟᱨᱚᱵ ᱵᱟᱝ ᱦᱩᱭᱩᱜᱼᱟ, ᱛᱟᱵ ᱛᱟᱠ ᱩᱱᱤ ᱫᱚ ᱰᱟᱺᱜᱩᱣᱟᱹ ᱜᱮᱭᱟᱭ, ᱩᱱᱤ ᱫᱚ ᱵᱟᱭ ᱪᱷᱟᱹᱰᱣᱤ ᱟᱠᱟᱱᱟ᱾ ᱟᱵᱚᱣᱟᱜ ᱥᱟᱶᱛᱟ ᱱᱩᱱᱟᱹᱜ ᱵᱮᱥᱟ, ᱢᱤᱫ ᱚᱲᱟᱜ ᱨᱮ ᱯᱮᱲᱟ ᱯᱩᱨᱵᱷᱩ ᱞᱮᱠᱟ ᱦᱚᱸᱠᱚ ᱛᱟᱦᱮᱱ ᱜᱮᱭᱟ᱾ ᱠᱷᱟᱱ ᱯᱮᱲᱟ ᱯᱩᱨᱵᱷᱩ ᱛᱟᱦᱮᱸ ᱞᱮᱠᱟ ᱛᱮᱫᱚ ᱢᱤᱫᱴᱤᱡ ᱵᱟᱹᱦᱩ ᱠᱩᱲᱤ ᱪᱮ ᱢᱤᱫᱴᱤᱡ ᱪᱷᱟᱹᱰᱣᱤ ᱠᱩᱲᱤ ᱨᱮᱫᱚ ᱵᱟᱭ ᱞᱮᱠᱷᱟᱜᱼᱟ᱾ ᱥᱟᱞ ᱵᱷᱳᱨ ᱠᱟᱹᱲᱢᱤ ᱠᱩᱲᱤ ᱞᱮᱠᱟ ᱦᱚᱸᱠᱚ ᱛᱟᱦᱮᱱ ᱜᱮᱭᱟ᱾ ᱠᱷᱟᱱ ᱠᱟᱹᱲᱢᱤ ᱠᱩᱲᱤ ᱞᱮᱠᱟ ᱦᱚᱸᱭ ᱛᱟᱦᱮᱱ ᱨᱮᱦᱚᱸ, ᱩᱱᱤ ᱫᱚ ᱵᱟᱹᱦᱩ ᱨᱮᱫᱚ ᱵᱟᱭ, ᱡᱟᱵ ᱛᱟᱠ ᱩᱱᱤᱭᱟᱜ ᱛᱤᱨᱤᱞ ᱛᱟᱨᱚᱵ ᱵᱟᱭ ᱦᱩᱭᱩᱜᱼᱟ, ᱡᱟᱵ ᱛᱟᱠ ᱥᱚᱢᱟᱡᱽ ᱛᱟᱞᱟᱨᱮ ᱦᱟᱺᱰᱤ ᱩᱱᱤ ᱧᱩᱛᱩᱢ ᱛᱮ ᱵᱟᱭ ᱪᱚᱰᱚᱨᱚᱜᱼᱟ, ᱪᱮ ᱥᱚᱢᱟᱡᱽ ᱨᱮᱱ ᱦᱚᱲ ᱢᱤᱫ ᱯᱷᱩᱲᱩᱜ ᱦᱟᱺᱰᱤ ᱦᱚᱸ ᱵᱟᱠᱚ ᱧᱩᱭᱟ, ᱮᱱᱠᱷᱟᱱ ᱩᱱᱤ ᱫᱚ ᱵᱟᱹᱦᱩ ᱫᱚ ᱵᱟᱠᱚ ᱞᱮᱠᱷᱟᱭᱮᱭᱟ, ᱩᱱᱤ ᱫᱚ ᱰᱟᱺᱜᱩᱣᱟᱹ ᱜᱮ ᱛᱟᱦᱮᱱᱟᱭ᱾ ᱚᱱᱟ ᱠᱷᱟᱹᱛᱤᱨ ᱜᱮ ᱛᱚ ᱱᱮᱛᱟᱨ ᱨᱮᱱ ᱠᱩᱲᱤ ᱦᱟᱴ ᱯᱟᱛᱟ ᱡᱟᱦᱟᱸ ᱜᱮᱵᱚᱱ ᱫᱟᱬᱟᱭᱮᱫ, ᱧᱮᱞᱮᱫ ᱠᱚᱜᱮᱭᱟ ᱵᱚᱱ, ᱚᱠᱚᱭ ᱠᱩᱲᱤ ᱵᱟᱭ ᱫᱟᱬᱟᱭᱮᱫ ᱛᱟᱦᱮᱸᱫ? ᱡᱮᱛᱮ ᱜᱮᱠᱚ ᱫᱟᱬᱟᱭᱮᱫ, ᱠᱚᱲᱟ ᱜᱤᱫᱽᱨᱟᱹ ᱦᱚᱸ ᱠᱩᱲᱤ ᱜᱤᱫᱽᱨᱟᱹ ᱦᱚᱸ ᱱᱤᱡᱮ ᱱᱤᱡᱮ ᱠᱚ ᱟᱹᱜᱩ ᱡᱚᱝ ᱠᱟᱱᱟ, ᱤᱫᱤ ᱡᱚᱝ ᱠᱟᱱᱟ ᱠᱚ, ᱫᱟᱬᱟᱱᱮᱫᱼᱟ ᱠᱚ, ᱦᱤᱨ ᱯᱷᱟᱹᱨᱮᱜᱼᱟ ᱠᱚ, ᱵᱟᱨ ᱫᱤᱱ ᱯᱮ ᱫᱤᱱ ᱚᱲᱟᱜ ᱠᱷᱚᱱ ᱵᱟᱦᱨᱮ ᱨᱮᱠᱚ ᱛᱟᱦᱮᱱ ᱠᱟᱱᱟ᱾ ᱡᱟᱦᱟᱸ ᱧᱮᱞᱚᱜᱟᱜ ᱡᱤᱱᱤᱥ ᱫᱚ ᱠᱟᱹᱡ ᱠᱚ ᱨᱚᱲᱮᱫᱼᱟ, ᱡᱟᱦᱟᱸ ᱵᱟᱝ ᱧᱮᱞᱚᱜᱟᱜ ᱡᱤᱱᱤᱥ ᱫᱚ ᱚᱱᱠᱟ ᱜᱮ ᱟᱹᱰᱤ ᱦᱳᱥᱴᱮᱞ ᱠᱚᱨᱮ ᱠᱩᱲᱤ ᱜᱤᱫᱽᱨᱟᱹ ᱠᱚᱠᱚ ᱛᱟᱦᱮᱱ ᱠᱟᱱᱟ, ᱠᱚᱲᱟ ᱜᱤᱫᱽᱨᱟᱹ ᱠᱚᱠᱚ ᱛᱟᱦᱮᱱ ᱠᱟᱱᱟ᱾ ᱚᱠᱚᱭ ᱧᱮᱞᱮᱫ ᱠᱚᱣᱟ? ᱯᱮ ᱫᱤᱱ ᱯᱩᱱ ᱫᱤᱱ ᱠᱩᱲᱤ ᱥᱟᱶ ᱛᱟᱦᱮᱱ ᱠᱟᱱᱟ, ᱠᱚᱲᱟ ᱜᱤᱫᱽᱨᱟᱹ ᱥᱟᱶ, ᱟᱹᱠᱤᱱ ᱠᱤᱱ ᱢᱮᱱᱟᱜ ᱠᱤᱱ ᱜᱮᱭᱟ, ᱞᱮᱠᱤᱱ ᱱᱚᱣᱟ ᱫᱚ ᱵᱟᱵᱚᱱ ᱥᱟᱵᱮᱜᱼᱟ᱾ ᱵᱟᱦᱨᱮ ᱨᱮᱠᱚ ᱫᱟᱬᱟᱱ ᱠᱟᱱ ᱜᱮᱭᱟ, ᱦᱟᱴ ᱯᱟᱛᱟ ᱨᱮᱵᱚᱱ ᱧᱟᱯᱟᱢ ᱠᱟᱱ ᱜᱮᱭᱟ, ᱨᱚᱯᱚᱲ ᱠᱟᱱ ᱜᱮᱭᱟ, ᱢᱮᱱᱠᱷᱟᱱ ᱡᱟᱵ ᱛᱟᱠ ᱩᱱᱠᱩ ᱫᱚ ᱥᱟᱢᱟᱡᱤᱠ ᱨᱩᱯ ᱛᱮ ᱩᱱᱠᱩᱣᱟᱜ ᱛᱤᱨᱤᱞ ᱛᱟᱨᱚᱵ ᱵᱟᱝ ᱦᱩᱭᱩᱜᱼᱟ, ᱪᱮ ᱥᱟᱢᱟᱡᱤᱠ ᱵᱤᱫᱷᱤ ᱵᱤᱫᱷᱟᱱ ᱛᱮ ᱵᱟᱝ ᱦᱩᱭᱩᱜᱼᱟ, ᱛᱟᱵ ᱛᱟᱠ ᱩᱱᱠᱩ ᱫᱚ ᱟᱵᱚ ᱥᱚᱢᱟᱡᱽ ᱥᱟᱶᱛᱟ ᱨᱮᱫᱚ ᱪᱷᱟᱹᱰᱩᱭ ᱫᱚ ᱵᱟᱵᱚᱱ ᱢᱚᱱᱮ ᱠᱚᱣᱟ, ᱪᱮ ᱩᱱᱠᱩ ᱫᱚ ᱵᱟᱹᱦᱩ ᱠᱩᱲᱤ ᱫᱚ ᱵᱟᱵᱚᱱ ᱢᱚᱱᱮ ᱠᱚᱣᱟ᱾ ᱱᱚᱣᱟ ᱫᱚ ᱮᱱᱠᱷᱟᱱ ᱵᱟᱧᱪᱟᱜ ᱰᱟᱦᱟᱨ ᱠᱟᱱᱟ᱾ ᱡᱩᱫᱤ ᱟᱵᱚ ᱵᱟᱧᱪᱟᱜ ᱥᱟᱱᱟᱭᱮᱫ ᱵᱚᱱᱟ, ᱛᱮᱦᱮᱧ ᱵᱚᱱ ᱢᱮᱱᱟ ᱥᱮ ᱥᱟᱱᱛᱟᱲ ᱥᱚᱢᱟᱡᱽ ᱵᱚᱠᱚᱞ ᱵᱚᱰᱮᱜ ᱠᱟᱱᱟ, ᱵᱟᱭ ᱵᱚᱠᱚᱞ ᱵᱚᱰᱮᱜᱼᱟ᱾ ᱥᱟᱱᱛᱟᱲ ᱥᱚᱢᱟᱡᱽ ᱟᱹᱰᱤ ᱵᱮᱥᱟ, ᱚᱱᱟ ᱨᱮᱱᱟᱜ ᱵᱤᱫᱷᱤ ᱵᱤᱫᱷᱟᱱ ᱟᱹᱰᱤ ᱵᱮᱥᱟ, ᱚᱱᱟ ᱥᱟᱢᱟᱡᱤᱠ ᱡᱟᱦᱟᱸ ᱯᱨᱚᱠᱨᱤᱭᱟ ᱢᱮᱱᱟᱜᱼᱟ ᱟᱹᱰᱤ ᱵᱮᱥᱟ᱾ ᱞᱮᱠᱤᱱ ᱚᱱᱟ ᱵᱟᱵᱚᱱ ᱵᱟᱰᱟᱭ ᱫᱟᱲᱮᱭᱟᱜ ᱠᱟᱱᱟ᱾ ᱟᱵᱚ ᱡᱚᱵᱚᱨ ᱡᱚᱥᱛᱤ ᱛᱮᱦᱮᱧ ᱪᱷᱟᱹᱛᱤᱠ ᱵᱟᱹᱦᱩᱭ ᱟᱹᱜᱩᱭᱮ ᱠᱟᱱᱟ, ᱩᱱᱤ ᱦᱚᱸᱢ ᱛᱤᱨᱤᱞ ᱛᱟᱨᱚᱵ ᱠᱟᱭ ᱠᱟᱱᱟ, ᱟᱨ ᱡᱟᱦᱟᱸᱭ ᱪᱷᱟᱹᱛᱤᱠ ᱨᱮ ᱪᱟᱞᱟᱜ ᱠᱟᱱᱟᱭ ᱩᱱᱤᱭᱟᱜ ᱦᱚᱸᱢ ᱯᱟᱸᱡᱟ ᱴᱷᱮᱠᱟᱣ ᱠᱟᱜ ᱠᱟᱱᱟ, ᱪᱮ ᱵᱟᱠᱷᱟᱱ ᱡᱟᱦᱟᱸᱭ ᱯᱟᱹᱨᱤᱥ ᱯᱟᱹᱨᱤᱥ ᱠᱤᱱ ᱵᱟᱯᱞᱟᱜ ᱠᱟᱱᱟ ᱱᱩᱠᱩᱣᱟᱜ ᱦᱚᱸᱢ ᱯᱟᱸᱡᱟ ᱴᱷᱮᱠᱟᱣ ᱠᱟᱜ ᱠᱟᱱᱟ᱾ ᱮᱱᱠᱷᱟᱱ ᱢᱟ ᱠᱷᱟᱨᱟᱯ ᱜᱮᱭᱟ ᱛᱚ᱾ ᱠᱟᱨᱚᱱ ᱱᱩᱠᱩᱣᱟᱜ ᱯᱟᱸᱡᱟ ᱴᱷᱮᱠᱟᱣ ᱟᱞᱚ ᱦᱩᱭᱩᱜ ᱢᱟ, ᱱᱩᱠᱩᱣᱟᱜ ᱛᱤᱨᱤᱞ ᱛᱟᱨᱚᱵ ᱟᱞᱚ ᱦᱩᱭᱩᱜ ᱢᱟ, ᱚᱴᱳᱢᱮᱴᱤᱠᱞᱤ ᱯᱩᱨᱟᱹ ᱥᱚᱢᱟᱡᱽ ᱟᱹᱰᱤ ᱱᱟᱯᱟᱭ ᱛᱟᱦᱮᱱᱟ, ᱱᱤᱨᱚᱲ ᱛᱟᱦᱮᱱᱟ᱾ ᱛᱮᱦᱮᱧᱟᱜ ᱵᱤᱥᱚᱭ ᱡᱩᱫᱤ ᱟᱯᱮ ᱱᱟᱯᱟᱭ ᱯᱮ ᱵᱩᱡᱷᱟᱹᱣ ᱠᱮᱜᱼᱟ, ᱮᱱᱠᱷᱟᱱ ᱫᱚ ᱥᱮᱭᱟᱨ ᱯᱮ, ᱟᱨ ᱡᱩᱫᱤ ᱱᱤᱛᱚᱜ ᱦᱟᱹᱵᱤᱡ ᱡᱟᱦᱟᱸᱭ ᱠᱚ ᱟᱹᱞᱤᱧᱟᱜ ᱪᱮᱱᱮᱞ ᱵᱟᱵᱚᱱ ᱥᱟᱵᱥᱠᱨᱟᱭᱤᱵ ᱟᱠᱟᱫᱼᱟ, ᱮᱱᱠᱷᱟᱱ ᱥᱟᱵᱥᱠᱨᱟᱭᱤᱵ ᱯᱮ, ᱛᱟᱠᱤ ᱟᱯᱮ ᱠᱚ ᱞᱟᱹᱜᱤᱫ ᱟᱨᱦᱚᱸ ᱵᱮᱥ ᱵᱮᱥ ᱞᱤᱧ ᱟᱹᱜᱩᱭᱟ ᱵᱷᱤᱰᱤᱭᱳ, ᱟᱨ ᱧᱮᱞᱟᱵᱚᱱ ᱟᱨ ᱪᱮᱯᱮᱫ ᱟᱵᱚᱱ᱾ ᱟᱨ ᱡᱩᱫᱤ ᱟᱯᱮ ᱦᱚᱸ ᱢᱮᱱᱟᱜᱼᱟ, ᱮᱱᱠᱷᱟᱱ ᱟᱯᱮ ᱦᱚᱸ ᱞᱟᱭᱤᱵᱷ ᱵᱷᱤᱰᱤᱭᱳ ᱪᱮ ᱟᱯᱮ ᱡᱟᱦᱟᱱᱟᱜ ᱵᱷᱤᱰᱤᱭᱳ ᱨᱮ ᱦᱤᱡᱩᱜ ᱯᱮ᱾ ᱟᱨ ᱡᱩᱫᱤ ᱡᱟᱦᱟᱱᱟᱜ ᱟᱯᱮᱭᱟᱜ ᱯᱨᱚᱵᱞᱮᱢ ᱦᱤᱡᱩᱜ ᱠᱟᱱᱟ, ᱮᱱᱠᱷᱟᱱ ᱟᱹᱞᱤᱧ ᱢᱮᱱᱟᱜ ᱞᱤᱧᱟ, ᱟᱹᱞᱤᱧᱟᱜ ᱢᱮᱞ ᱟᱭᱰᱤ ᱨᱮ, ᱟᱹᱞᱤᱧᱟᱜ ᱣᱮᱵᱥᱟᱭᱤᱴ ᱨᱮ ᱪᱟᱞᱟᱣ ᱠᱟᱛᱮᱫ ᱟᱵᱚ ᱵᱚᱱ ᱥᱚᱢᱯᱚᱨᱠ ᱫᱟᱲᱮᱭᱟᱜᱼᱟ, ᱡᱳᱜᱟᱡᱳᱜᱽ ᱫᱟᱲᱮᱭᱟᱜᱼᱟ ᱵᱚᱱ᱾ ᱟᱨ ᱪᱮᱫᱚᱜ ᱟᱵᱚᱱ, ᱞᱟᱹᱯᱟᱹᱭ ᱟᱵᱚᱱ᱾ ᱟᱫᱚ ᱞᱟᱭᱤᱠ ᱢᱟ, ᱥᱮᱭᱟᱨ ᱢᱟ, ᱟᱨ ᱡᱩᱫᱤ ᱟᱯᱮᱭᱟᱜ ᱵᱮᱥ ᱟᱨᱦᱚᱸ ᱱᱚᱣᱟ ᱠᱷᱚᱱ ᱵᱮᱥ ᱩᱭᱦᱟᱹᱨ ᱢᱮᱱᱟᱜᱼᱟ, ᱮᱱᱠᱷᱟᱱ ᱫᱚ ᱠᱚᱢᱮᱱᱴ ᱨᱮ ᱠᱚᱢᱮᱱᱴ ᱠᱟᱛᱮᱫ ᱞᱟᱹᱭ ᱟᱹᱞᱤᱧ ᱢᱮ᱾ ᱟᱨ ᱥᱮᱭᱟᱨ ᱟᱞᱚ ᱦᱤᱲᱤᱧ ᱢᱟ, ᱛᱟᱠᱤ ᱟᱨᱦᱚᱸ ᱦᱚᱲ ᱠᱚᱦᱚᱸ ᱱᱚᱣᱟ ᱡᱤᱱᱤᱥ ᱠᱚ ᱵᱟᱰᱟᱭ ᱫᱟᱲᱮᱭᱟᱜ ᱢᱟ, ᱟᱨᱦᱚᱸ ᱠᱚ ᱪᱮᱫ ᱫᱟᱲᱮᱭᱟᱜ ᱢᱟ᱾ ᱡᱮ ᱱᱚᱣᱟ ᱜᱮ ᱟᱵᱚᱣᱟᱜ ᱠᱟᱹᱢᱤ ᱠᱟᱱᱟ, ᱱᱚᱣᱟ ᱜᱮ ᱟᱵᱚ ᱯᱨᱮᱨᱤᱛᱮᱫ ᱠᱚᱣᱟ ᱵᱚᱱ, ᱱᱚᱣᱟ ᱜᱮ ᱟᱵᱚ ᱦᱚᱲ ᱵᱚᱱ ᱡᱟᱜᱽᱨᱟᱣᱮᱫ ᱠᱚᱣᱟ᱾ ᱪᱮ ᱟᱵᱚᱨᱮᱱ ᱡᱟᱦᱟᱸ ᱛᱤᱱᱟᱹᱜ ᱜᱮ ᱞᱟᱥᱮᱨ ᱦᱟᱛᱟᱝ ᱠᱚ ᱱᱤᱛᱚᱜ ᱦᱟᱹᱵᱤᱡ ᱵᱟᱵᱚᱱ ᱯᱟᱱᱛᱮ ᱧᱟᱢ ᱟᱠᱟᱫ ᱠᱚ, ᱮᱱᱠᱷᱟᱱ ᱟᱹᱞᱤᱧᱟᱜ ᱣᱮᱵᱥᱟᱭᱤᱴ ᱡᱟᱦᱟᱸ www.adimdigital.in ᱢᱮᱱᱟᱜᱼᱟ, ᱚᱱᱟᱨᱮ ᱟᱯᱮ ᱡᱟᱦᱟᱸ ᱵᱤᱥᱚᱭ ᱨᱮᱜᱮ ᱡᱩᱫᱤ ᱟᱯᱮ ᱥᱯᱮᱥᱟᱞᱤᱥᱴ ᱠᱟᱱᱟ ᱯᱮ, ᱪᱮ ᱟᱯᱮ ᱵᱮᱥ ᱯᱮ ᱩᱭᱦᱟᱹᱨ ᱫᱟᱲᱮᱭᱟᱜ ᱠᱟᱱᱟ, ᱟᱨᱛᱷᱤᱠ, ᱥᱟᱢᱟᱡᱤᱠ, ᱨᱟᱡᱽᱱᱤᱛᱤᱠ, ᱡᱟᱦᱟᱸ ᱡᱤᱱᱤᱥ ᱜᱮ, ᱥᱯᱳᱨᱴᱥ, ᱠᱟᱞᱪᱟᱨ, ᱟᱹᱰᱤ ᱰᱷᱮᱨ ᱡᱤᱱᱤᱥ ᱢᱮᱱᱟᱜᱼᱟ᱾ ᱡᱩᱫᱤ ᱟᱯᱮ ᱵᱤᱥᱮᱥᱚᱜᱽᱜᱚ ᱠᱟᱱᱟ ᱯᱮ ᱭᱟ ᱟᱯᱮ ᱚᱱᱟ ᱡᱤᱱᱤᱥ ᱯᱮ ᱠᱩᱥᱤᱭᱟᱜ ᱠᱟᱱᱟ, ᱠᱟᱹᱢᱤ ᱥᱟᱱᱟᱭᱮᱫ ᱯᱮᱭᱟ, ᱮᱱᱠᱷᱟᱱ ᱟᱯᱮ ᱟᱹᱞᱤᱧᱟᱜ ᱣᱮᱵᱥᱟᱭᱤᱴ ᱨᱮ ᱪᱟᱞᱟᱣ ᱠᱟᱛᱮ ᱢᱮᱢᱵᱟᱨᱥᱤᱯ ᱚᱸᱰᱮ ᱢᱤᱫᱴᱤᱡ ᱢᱮᱱᱟᱜᱼᱟ, www.adimdigital.in ᱨᱮ ᱪᱟᱞᱟᱣ ᱞᱮᱱᱠᱷᱟᱱ ᱢᱮᱢᱵᱟᱨᱥᱤᱯ ᱯᱷᱚᱨᱢ ᱦᱤᱡᱩᱜᱼᱟ, ᱚᱸᱰᱮ ᱯᱷᱚᱨᱢ ᱫᱟᱲᱮᱭᱟᱜᱼᱟ᱾ ᱤᱥᱠᱮ ᱵᱟᱫ ᱚᱸᱰᱮ ᱪᱮᱴ ᱚᱯᱥᱚᱱ ᱢᱮᱱᱟᱜᱼᱟ, 24 ᱜᱷᱚᱱᱴᱟ ᱪᱮᱴ ᱨᱮᱱᱟᱜ ᱚᱯᱥᱚᱱ ᱢᱮᱱᱟᱜᱼᱟ᱾ ᱚᱱᱟ ᱪᱮᱴ ᱚᱯᱥᱚᱱ ᱨᱮ ᱟᱯᱮ ᱟᱹᱞᱤᱧ ᱥᱟᱶ ᱯᱮ ᱜᱟᱞᱢᱟᱨᱟᱣ ᱫᱟᱲᱮᱭᱟᱜᱼᱟ ᱟᱨ ᱨᱤᱯᱞᱟᱭ ᱵᱚᱱ ᱮᱢᱟ, ᱟᱹᱰᱤ ᱱᱟᱯᱟᱭ ᱛᱮ, ᱟᱹᱰᱤ ᱵᱮᱥ ᱛᱮ ᱜᱟᱞᱢᱟᱨᱟᱜᱼᱟ᱾ ᱢᱟ ᱛᱚᱵᱮ ᱛᱮᱦᱮᱧ ᱞᱟᱹᱜᱤᱫ ᱫᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾ ᱟᱨ ᱱᱤᱛᱚᱜ ᱦᱟᱹᱵᱤᱡ ᱡᱩᱫᱤ ᱵᱟᱵᱚᱱ ᱥᱟᱵᱥᱠᱨᱟᱭᱤᱵ ᱟᱠᱟᱫ, ᱡᱟᱦᱟᱸᱭ ᱱᱟᱣᱟ ᱠᱚ ᱢᱮᱱᱟᱜ ᱵᱚᱱ, ᱩᱱᱠᱩ ᱫᱚ ᱥᱟᱵᱥᱠᱨᱟᱭᱤᱵ ᱠᱟᱜ ᱢᱟ᱾ ᱦᱮᱸ, ᱵᱮᱞ ᱟᱭᱠᱚᱱ ᱫᱟᱵᱟᱣ ᱟᱞᱚ ᱯᱮ ᱦᱤᱲᱤᱧᱟ, ᱛᱟᱠᱤ ᱵᱮᱞ ᱟᱭᱠᱚᱱ ᱯᱮ ᱫᱟᱵᱟᱣ ᱞᱮᱠᱷᱟᱱ ᱟᱨᱦᱚᱸ ᱱᱟᱣᱟ ᱵᱷᱤᱰᱤᱭᱳ ᱡᱟᱦᱟᱸ ᱜᱮᱞᱤᱧ ᱟᱯᱞᱳᱰᱟ, ᱚᱱᱟ ᱟᱯᱮ ᱴᱷᱮᱱ ᱱᱳᱴᱤᱯᱷᱤᱠᱮᱥᱚᱱ ᱥᱮᱴᱮᱨᱚᱜᱼᱟ ᱟᱨ ᱟᱯᱮ ᱚᱱᱟ ᱯᱮ ᱧᱮᱞ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱜᱼᱟ, ᱱᱚᱣᱟ ᱠᱚᱢᱮᱱᱴ ᱨᱮ ᱞᱟᱹᱭ ᱢᱟ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱡᱚᱦᱟᱨ᱾